ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ, ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱢᱚᱱᱤᱯᱩᱨ ᱨᱮᱭᱟᱜ ᱦᱤᱝᱥᱟᱹ ᱦᱩᱞᱩ ᱱᱤᱛ ᱦᱚᱸ ᱵᱟᱝ ᱪᱟᱵᱟᱜ ᱠᱟᱱᱟ, ᱢᱮᱱᱫᱚ ᱛᱚᱸᱜᱮ ᱜᱮ ᱢᱮᱱᱟᱜ ᱟᱠᱟᱫᱟ᱾ ᱟᱨ ᱵᱮᱵᱟᱹᱲᱤᱡ ᱜᱷᱚᱴᱚᱱ ᱠᱚ ᱦᱩᱭ ᱪᱟᱞᱟᱜ ᱠᱟᱱᱟ ᱢᱤᱫ ᱞᱮᱛᱟᱲ᱾ ᱟᱨ ᱚᱱᱟ ᱠᱷᱟᱹᱛᱤᱨ ᱛᱮ ᱵᱷᱮᱜᱟᱨ ᱵᱷᱮᱜᱟᱨ ᱴᱷᱟᱶ ᱨᱮ ᱟᱹᱫᱤᱵᱟᱹᱥᱤ ᱦᱚᱲ ᱫᱚ ᱱᱚᱣᱟ ᱵᱟᱵᱚᱫ ᱛᱮ ᱵᱤᱨᱩᱫᱷ ᱦᱚᱸᱠᱚ ᱥᱚᱫᱚᱨ ᱮᱫᱟ᱾ ᱚᱱᱠᱟᱜᱮ ᱤᱥᱴ ᱥᱤᱝᱵᱷᱩᱢ ᱦᱚᱱᱚᱛ ᱡᱟᱢᱥᱮᱫᱽᱯᱩᱨ ᱰᱤᱥᱤ ᱚᱯᱷᱤᱥ ᱥᱟᱢᱟᱝ ᱨᱮ ᱵᱤᱨᱩᱫᱷ ᱠᱚ ᱥᱚᱫᱚᱨ ᱠᱮᱫᱟ ᱤᱭᱩᱱᱟᱭᱴᱮᱰ ᱯᱷᱳᱨᱟᱢ ᱯᱷᱚᱨ ᱯᱤᱥ ᱟᱨ ᱡᱟᱥᱴᱤᱥ ᱯᱟᱦᱴᱟ ᱥᱮᱫ ᱠᱷᱚᱱ᱾ ᱢᱚᱱᱤᱯᱩᱨ ᱨᱮ ᱡᱟᱦᱟᱸ ᱟᱹᱫᱤᱵᱟᱹᱥᱤ ᱛᱤᱨᱞᱟᱹ ᱪᱮᱛᱟᱱ ᱱᱟᱦᱟᱪᱟᱨ ᱦᱩᱭ ᱟᱠᱟᱱᱟ, ᱚᱱᱟ ᱪᱤᱛᱟᱹᱨ ᱧᱮᱞ ᱠᱟᱛᱮ ᱫᱚ ᱚᱠᱟ ᱜᱟᱛᱟᱠ ᱨᱮᱱ ᱦᱚᱲ ᱦᱚᱸ ᱵᱟᱝ ᱠᱚ ᱧᱮᱞ ᱥᱟᱦᱟᱣᱮᱫ ᱠᱟᱱᱟ᱾ ᱡᱟᱦᱟᱸᱭ ᱦᱚᱲ ᱜᱮᱠᱚ ᱧᱮᱞᱮᱫ ᱠᱟᱱᱟ, ᱩᱱᱠᱩ ᱜᱮ ᱡᱟᱦᱟᱸᱭ ᱫᱩᱥᱤᱫᱟᱨ ᱠᱟᱱᱟ ᱠᱚ, ᱩᱱᱠᱩ ᱵᱟᱨᱮᱛᱮ ᱟᱹᱰᱤ ᱟᱭᱢᱟ ᱞᱮᱠᱟᱱᱟᱜ ᱠᱟᱛᱷᱟ ᱠᱚ ᱨᱚᱲᱮᱫ ᱠᱟᱱᱟ᱾ ᱢᱚᱱᱤᱯᱩᱨ ᱨᱮᱭᱟᱜ ᱜᱷᱚᱴᱚᱱ ᱤᱫᱤ ᱠᱟᱛᱮ ᱵᱷᱮᱜᱟᱨ ᱵᱷᱮᱜᱟᱨ ᱴᱷᱟᱶ ᱨᱮ ᱟᱹᱫᱤᱵᱟᱹᱥᱤ ᱦᱚᱲ ᱠᱚᱫᱚ ᱰᱤᱮᱢ ᱰᱮᱯᱩᱴᱮᱥᱚᱱ ᱥᱮ ᱵᱤᱰᱤᱳ, ᱮᱥᱰᱤᱳ ᱥᱟᱱᱟᱢ ᱰᱮᱯᱩᱴᱮᱥᱚᱱ ᱛᱟᱞᱟᱛᱮ ᱟᱠᱚᱣᱟᱜ ᱫᱟᱹᱵᱤ ᱥᱟᱠᱟᱢ ᱠᱚ ᱮᱢᱟ ᱠᱚ ᱠᱟᱱᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱤᱥᱴ ᱥᱤᱝᱵᱷᱩᱢ ᱦᱚᱱᱚᱛ ᱡᱟᱢᱥᱮᱫᱽᱯᱩᱨ ᱨᱮᱱ ᱰᱤᱥᱤ ᱫᱚ ᱢᱤᱫᱴᱟᱝ ᱢᱮᱢᱳᱨᱮᱱᱰᱟᱢ ᱠᱚ ᱮᱢᱟᱫᱮᱭᱟ᱾ ᱢᱮᱢᱳᱨᱮᱱᱰᱟᱢ ᱛᱟᱞᱟᱛᱮ ᱫᱟᱹᱵᱤ ᱥᱟᱠᱟᱢ ᱠᱚ ᱵᱟᱲᱟᱭ ᱦᱚᱪᱚ ᱠᱮᱫᱮᱭᱟ ᱡᱮ ᱢᱚᱱᱤᱯᱩᱨ ᱨᱮ ᱡᱟᱦᱟᱸ ᱞᱮᱠᱟ ᱱᱤᱛ ᱦᱚᱸ ᱦᱤᱝᱥᱟᱹ ᱦᱩᱞᱟᱹᱝ ᱪᱟᱞᱟᱜ ᱠᱟᱱᱟ, ᱚᱱᱟ ᱡᱟᱛᱮ ᱪᱟᱵᱟᱜ ᱢᱟ᱾ ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱟᱹᱰᱤ ᱜᱟᱱ ᱦᱚᱲ ᱵᱚᱨ ᱵᱚᱛᱚᱨ ᱨᱮ ᱠᱚ ᱛᱟᱦᱮᱱ ᱠᱟᱱᱟ᱾ ᱡᱟᱦᱟᱸᱭ ᱦᱚᱲ ᱠᱚ ᱵᱚᱸᱜᱟ ᱛᱟᱞᱟᱭᱮᱱ, ᱩᱱᱠᱩ ᱢᱟᱠᱚ ᱵᱚᱸᱜᱟ ᱛᱟᱞᱟᱭᱮᱱ ᱜᱮ, ᱢᱮᱱᱠᱷᱟᱱ ᱱᱤᱛᱚᱜ ᱡᱟᱦᱟᱸᱭ ᱜᱷᱟᱨᱚᱸᱡᱽ ᱠᱚᱨᱮ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱵᱟᱝ ᱠᱚ ᱛᱟᱦᱮᱸ ᱫᱟᱲᱮᱭᱟᱜ ᱠᱟᱱᱟ᱾ ᱚᱸᱰᱮᱱᱟᱜ ᱦᱤᱝᱥᱟᱹ ᱦᱩᱞᱟᱹᱝ ᱡᱟᱛᱮ ᱟᱹᱰᱤ ᱩᱥᱟᱹᱨᱟ ᱪᱟᱵᱟᱜ ᱢᱟ, ᱚᱱᱟ ᱛᱮᱜᱮ ᱰᱤᱥᱤ ᱥᱮ ᱰᱤᱮᱢ ᱥᱮ ᱵᱤᱰᱤᱳ ᱛᱟᱞᱟᱛᱮ ᱯᱨᱚᱫᱷᱟᱱ ᱢᱚᱱᱛᱨᱤ ᱴᱷᱮᱱ ᱠᱷᱚᱵᱚᱨ ᱠᱚ ᱠᱩᱞᱮᱫ ᱠᱟᱱᱟ, ᱡᱟᱛᱮ ᱢᱚᱱᱤᱯᱩᱨ ᱨᱮᱭᱟᱜ ᱜᱷᱚᱴᱚᱱ ᱫᱚ ᱟᱹᱰᱤ ᱩᱥᱟᱹᱨᱟ ᱪᱟᱵᱟᱜ ᱢᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱢᱚᱱᱤᱯᱩᱨ ᱨᱮ ᱡᱟᱦᱟᱸ ᱞᱮᱠᱟ ᱛᱤᱨᱞᱟᱹ ᱪᱮᱛᱟᱱ ᱱᱟᱦᱟᱪᱟᱨ ᱦᱩᱭ ᱟᱠᱟᱱᱟ, ᱚᱱᱟ ᱨᱮᱭᱟᱜ ᱪᱤᱛᱟᱹᱨ ᱫᱚ ᱚᱠᱚᱭ ᱦᱚᱸ ᱵᱟᱝ ᱠᱚ ᱧᱮᱞ ᱥᱟᱦᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱛᱤᱦᱤᱧᱟᱜ ᱡᱟᱦᱟᱸ ᱰᱮᱯᱩᱴᱮᱥᱚᱱ ᱠᱚ ᱮᱢᱮᱫ ᱠᱟᱱᱟ ᱡᱟᱢᱥᱮᱫᱽᱯᱩᱨ ᱨᱮ, ᱚᱱᱟ ᱨᱮᱫᱚ ᱠᱷᱟᱹᱞᱤ ᱟᱹᱫᱤᱵᱟᱹᱥᱤ ᱥᱩᱢᱩᱝ ᱫᱚ ᱵᱟᱝ, ᱚᱸᱰᱮ ᱫᱚ ᱡᱷᱚᱛᱚ ᱜᱟᱛᱟᱠ ᱨᱮᱱ ᱦᱚᱲ ᱠᱚ ᱥᱮᱞᱮᱫ ᱟᱠᱟᱱᱟ᱾ ᱡᱟᱦᱟᱸ ᱫᱚ ᱵᱟᱰᱟᱭᱚᱜ ᱠᱟᱱᱟ, ᱠᱳᱰᱟ, ᱫᱷᱟᱝᱜᱚᱲ, ᱢᱩᱸᱰᱟᱹ, ᱢᱟᱦᱟᱞᱤ, ᱟᱹᱫᱤᱵᱟᱹᱥᱤ, ᱠᱷᱨᱤᱥᱴᱟᱱ, ᱵᱳᱫᱽᱫᱷᱚ, ᱡᱚᱭᱱᱚ, ᱦᱤᱱᱫᱩ, ᱥᱟᱱᱟᱢ ᱜᱟᱛᱟᱠ ᱨᱮᱱ ᱦᱚᱲ ᱜᱮ ᱵᱟᱝᱢᱟ ᱚᱱᱟ ᱰᱮᱯᱩᱴᱮᱥᱚᱱ ᱨᱮᱫᱚ ᱥᱮᱞᱮᱫ ᱢᱮᱱᱟᱜ ᱟᱠᱟᱫ ᱠᱚᱣᱟ᱾ ᱡᱟᱦᱟᱸ ᱛᱤᱱᱟᱹᱜ ᱦᱚᱲ ᱱᱤᱭᱟᱹ ᱫᱮᱥ ᱫᱤᱥᱚᱢ ᱨᱮ ᱢᱮᱱᱟᱜ ᱟᱠᱟᱫ ᱠᱚ, ᱥᱟᱱᱟᱢ ᱦᱚᱲᱟᱜ ᱢᱚᱪᱟ ᱠᱷᱚᱱ ᱱᱤᱭᱟᱹ ᱜᱮ ᱵᱟᱰᱟᱭᱚᱜ ᱠᱟᱱᱟ, ᱢᱚᱱᱤᱯᱩᱨ ᱨᱮ ᱡᱟᱦᱟᱸ ᱜᱷᱚᱴᱚᱱ ᱦᱩᱭ ᱟᱠᱟᱱᱟ, ᱚᱱᱟ ᱫᱚ ᱵᱟᱝ ᱜᱟᱱᱚᱜ ᱞᱮᱠᱟᱱ ᱜᱷᱚᱴᱚᱱ ᱜᱮ ᱦᱩᱭ ᱟᱠᱟᱱᱟ᱾ ᱡᱟᱦᱟᱸᱭ ᱫᱩᱥᱤᱫᱟᱨ ᱠᱟᱱᱟ ᱠᱚ, ᱩᱱᱠᱩ ᱡᱟᱛᱮ ᱡᱟᱹᱥᱛᱤ ᱠᱷᱚᱱ ᱡᱟᱹᱥᱛᱤ ᱥᱟᱥᱮᱛ ᱠᱚ ᱮᱢᱟ ᱠᱚᱢᱟ᱾ ᱯᱨᱚᱥᱟᱥᱚᱱ ᱯᱟᱦᱴᱟ ᱠᱷᱚᱱ ᱦᱚᱲ ᱫᱚ ᱤᱱᱟᱹ ᱜᱮᱠᱚ ᱫᱟᱹᱵᱤᱭᱮᱫ ᱠᱟᱱᱟ᱾ ᱛᱮᱦᱮᱧ ᱟᱞᱮ ᱞᱮ ᱦᱮᱡ ᱟᱠᱟᱱᱟ United Forum for Peace and Justice ᱨᱮᱱᱟᱜ ᱢᱤᱫᱴᱤᱡ ᱥᱚᱝᱜᱚᱴᱷᱚᱱ ᱢᱮᱱᱟᱜᱼᱟ᱾ ᱱᱚᱣᱟ ᱥᱚᱝᱜᱚᱴᱷᱚᱱ ᱨᱮᱫᱚ ᱢᱟᱱᱮ ᱢᱤᱫ ᱥᱟᱢᱩᱫᱟᱭ ᱨᱮᱱ ᱦᱚᱲ ᱫᱚ ᱵᱟᱹᱱᱩᱜ ᱠᱚᱣᱟ᱾ ᱱᱚᱰᱮ ᱫᱚ ᱯᱩᱨᱟᱹ ᱦᱤᱱᱫᱩ, ᱢᱩᱥᱞᱤᱢ, ᱥᱤᱠᱷ, ᱤᱥᱟᱭ, ᱥᱟᱱᱛᱟᱲ, ᱦᱮᱸ ᱥᱮ, ST, SC, OBC ᱡᱚᱛᱚ ᱜᱮ ᱢᱮᱱᱟᱜ ᱠᱚᱣᱟ᱾ ᱟᱨ ᱛᱮᱦᱮᱧ ᱢᱚᱱᱤᱯᱩᱨ ᱨᱮ ᱡᱟᱦᱟᱸ ᱞᱮᱠᱟ ᱡᱟᱛᱤᱭᱟ ᱦᱤᱝᱥᱟ ᱦᱩᱭᱩᱜ ᱠᱟᱱᱟ, ᱚᱱᱟ ᱡᱮᱢᱚᱱ ᱤᱢᱤᱰᱤᱭᱮᱴ ᱚᱱᱟᱨᱮ ᱨᱳᱠ ᱞᱟᱜᱟᱜ ᱢᱟ᱾ ᱛᱮᱦᱮᱧ ᱟᱞᱮ ᱩᱯᱟᱭᱩᱠᱛ ᱢᱟᱫᱷᱭᱚᱢ ᱛᱮ ᱨᱟᱥᱴᱨᱚᱯᱚᱛᱤ ᱢᱮᱰᱟᱢ ᱠᱮ ᱢᱤᱫᱴᱟᱝ ᱪᱤᱴᱷᱤ ᱥᱟᱠᱟᱢ ᱞᱮ ᱵᱷᱮᱡᱟ ᱦᱮᱡ ᱠᱟᱱᱟ ᱡᱮ ᱤᱢᱤᱰᱤᱭᱮᱴ ᱟᱢ ᱱᱚᱰᱮ ᱢᱚᱱᱤᱯᱩᱨ ᱨᱮ ᱱᱚᱣᱟ ᱤᱫᱤ ᱠᱟᱛᱮ ᱟᱢ ᱱᱚᱣᱟ ᱦᱟᱥᱛᱟᱠᱷᱮᱯ ᱢᱮ᱾ ᱛᱮᱦᱮᱧ 3 ᱪᱟᱸᱫᱚ ᱦᱩᱭᱱᱟ ᱟᱨ ᱚᱸᱰᱮ ᱡᱮ ᱡᱟᱛᱤᱭᱟ ᱦᱤᱝᱥᱟ ᱡᱟᱦᱟᱸ ᱞᱮᱠᱟ ᱧᱮᱞ ᱧᱟᱢᱚᱜ ᱠᱟᱱᱟ, ᱱᱚᱣᱟ ᱠᱟᱹᱦᱤ ᱱᱟ ᱠᱟᱹᱦᱤ ᱱᱚᱰᱮ ᱥᱚᱝᱵᱤᱫᱷᱟᱱ ᱟᱨ ᱞᱳᱠᱛᱚᱱᱛᱨᱚ ᱨᱮᱱᱟᱜ ᱢᱟᱱᱮ ᱦᱚᱛᱛᱟ ᱦᱩᱭᱩᱜ ᱠᱟᱱᱟ, ᱩᱞᱞᱚᱝᱜᱷᱚᱱ ᱦᱩᱭᱩᱜ ᱠᱟᱱᱟ᱾ ᱚᱱᱟᱛᱮ ᱟᱞᱮᱭᱟᱜ ᱱᱚᱣᱟ ᱰᱤᱢᱟᱱᱰ ᱢᱮᱱᱟᱜᱼᱟ ᱡᱮ ᱤᱢᱤᱰᱤᱭᱮᱴ ᱱᱚᱣᱟ ᱨᱮᱱᱟᱜ ᱨᱳᱠ ᱞᱟᱜᱟᱜ ᱢᱟ ᱟᱨ ᱚᱱᱟ ᱡᱟᱛᱤᱭᱟ ᱦᱤᱝᱥᱟ ᱦᱩᱭᱩᱜ, ᱚᱱᱟ ᱵᱚᱱᱫᱚᱜ ᱢᱟ᱾ ᱟᱨ ᱡᱟᱦᱟᱸ ᱛᱤᱱᱟᱹᱜ ᱜᱮ ᱱᱚᱣᱟ ᱨᱮ ᱦᱚᱲ ᱥᱟᱢᱤᱞ ᱢᱮᱱᱟᱜ ᱠᱚᱣᱟ, ᱡᱟᱦᱟᱸᱭ ᱡᱟᱦᱟᱸᱭ ᱠᱚ ᱫᱳᱥᱤ ᱠᱟᱱᱟ ᱠᱚ, ᱩᱱᱠᱩ ᱪᱮᱛᱟᱱ ᱴᱷᱮᱱ ᱚᱸᱰᱮ ᱤᱢᱤᱰᱤᱭᱮᱴ ᱟᱹᱰᱤ ᱠᱮᱴᱮᱡ ᱥᱴᱮᱯ ᱠᱚ ᱦᱟᱛᱟᱣ ᱢᱟ ᱟᱨ ᱞᱚᱜᱚᱱ ᱫᱷᱟᱨᱟ ᱱᱚᱣᱟ ᱟᱴᱠᱟᱜ ᱢᱟ᱾ ᱟᱹᱵᱤᱱᱟᱜ ᱯᱚᱨᱤᱪᱚᱭ? ᱟᱹᱞᱤᱧ ᱫᱤᱯᱚᱠ ᱢᱩᱨᱢᱩ, ᱱᱤᱢᱱᱚ ᱠᱚᱨᱟᱢ ᱨᱮᱱ ᱢᱟᱹᱡᱷᱤ ᱵᱟᱵᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱛᱮᱦᱮᱧᱟᱜ ᱰᱮᱯᱩᱴᱮᱥᱚᱱ ᱨᱮᱠᱚ ᱧᱮᱞ ᱮᱱᱟ, ᱥᱟᱭ ᱜᱮ ᱥᱟᱭ ᱦᱚᱲ ᱜᱮ ᱚᱱᱟ ᱢᱤᱴᱤᱝ ᱢᱤᱪᱷᱤᱞ ᱨᱮᱠᱚ ᱡᱟᱨᱣᱟ ᱟᱠᱟᱱᱟ᱾ ᱟᱨ ᱢᱚᱱᱤᱯᱩᱨ ᱨᱮ ᱡᱟᱦᱟᱸ ᱛᱤᱨᱞᱟᱹ ᱪᱮᱛᱟᱱ ᱱᱟᱦᱟᱪᱟᱨ ᱦᱩᱭ ᱟᱠᱟᱱᱟ, ᱚᱱᱟ ᱵᱟᱨᱮ ᱛᱮᱜᱮ ᱟᱹᱰᱤ ᱜᱟᱱ ᱥᱚᱝᱜᱚᱴᱷᱚᱱ ᱨᱮᱱ ᱦᱚᱲ ᱢᱤᱫ ᱠᱟᱛᱮ ᱢᱚᱱᱤᱯᱩᱨ ᱨᱮᱱ ᱫᱩᱥᱤᱫᱟᱨ ᱵᱟᱨᱮᱛᱮ ᱵᱷᱮᱜᱟᱨ ᱵᱷᱮᱜᱟᱨ ᱞᱮᱠᱟᱱᱟᱜ ᱥᱞᱳᱜᱟᱱ ᱦᱚᱸᱠᱚ ᱮᱢᱮᱫ ᱠᱟᱱᱟ᱾ ᱢᱚᱱᱤᱯᱩᱨ ᱨᱮ ᱡᱟᱦᱟᱸᱭ ᱵᱮᱵᱟᱹᱲᱤᱡ ᱠᱚ ᱠᱟᱹᱢᱤ ᱟᱠᱟᱫ, ᱡᱟᱦᱟᱸᱭ ᱫᱩᱥᱤᱫᱟᱨ ᱠᱟᱱᱟ ᱠᱚ, ᱩᱱᱠᱩᱣᱟᱜ ᱡᱟᱛᱮ ᱵᱷᱟᱹᱜᱤ ᱴᱷᱤᱠ ᱥᱟᱥᱮᱛ ᱦᱩᱭᱩᱜ ᱢᱟ, ᱱᱤᱭᱟᱹ ᱜᱮ ᱥᱟᱱᱟᱢ ᱦᱚᱲ ᱠᱚ ᱠᱷᱚᱡᱽ ᱠᱟᱱᱟ᱾ ᱵᱟᱰᱟᱭᱚᱜ ᱠᱟᱱᱟ, ᱚᱱᱟ ᱜᱷᱚᱴᱚᱱ ᱨᱮᱱ ᱫᱩᱥᱤᱫᱟᱨ ᱫᱚ ᱟᱹᱰᱤ ᱟᱭᱢᱟ ᱜᱮ ᱢᱮᱱᱟᱜ ᱟᱠᱟᱫ ᱠᱚᱣᱟ, ᱢᱮᱱᱠᱷᱟᱱ ᱱᱤᱛ ᱦᱟᱹᱵᱤᱡ ᱛᱮ ᱢᱤᱫ ᱦᱚᱲ ᱜᱮᱠᱚ ᱮᱨᱮᱥᱴ ᱠᱟᱫᱮᱭᱟ, ᱱᱚᱣᱟ ᱜᱮ ᱵᱟᱰᱟᱭᱚᱜ ᱠᱟᱱᱟ᱾ ᱢᱚᱱᱤᱯᱩᱨ ᱨᱮ ᱡᱟᱦᱟᱸ ᱞᱮᱠᱟ ᱛᱤᱨᱞᱟᱹ ᱪᱮᱛᱟᱱ ᱱᱟᱦᱟᱪᱟᱨ ᱦᱩᱭ ᱟᱠᱟᱱᱟ, ᱚᱱᱟ ᱡᱟᱛᱮ ᱵᱮᱥ ᱴᱷᱤᱠ ᱛᱮ ᱛᱚᱞᱟᱥ ᱦᱩᱭᱩᱜ ᱢᱟ ᱟᱨ ᱡᱟᱦᱟᱸᱭ ᱵᱚᱫᱢᱟᱥ ᱦᱚᱲ ᱠᱟᱱᱟ ᱠᱚ, ᱩᱱᱠᱩ ᱥᱟᱥᱮᱛ ᱮᱢ ᱠᱟᱛᱮ ᱱᱟᱦᱟᱪᱟᱨ ᱚᱪᱚ ᱟᱠᱟᱱ ᱦᱚᱲ ᱫᱚ ᱥᱟᱹᱦᱤ ᱵᱤᱪᱟᱹᱨ ᱠᱚ ᱧᱟᱢ ᱫᱟᱲᱮᱭᱟᱜ ᱢᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱹᱫᱤᱵᱟᱹᱥᱤ ᱦᱚᱲ ᱦᱚᱯᱚᱱ ᱠᱚ ᱪᱮᱛᱟᱱ ᱨᱮ ᱫᱤᱱ ᱫᱤᱱ ᱛᱮ ᱱᱟᱦᱟᱪᱟᱨ ᱵᱟᱹᱲᱛᱤ ᱪᱟᱞᱟᱜ ᱠᱟᱱᱟ᱾ ᱟᱨ ᱚᱱᱟ ᱠᱚ ᱴᱮᱠᱟᱣ ᱫᱟᱨᱟᱢ ᱞᱟᱹᱜᱤᱫ ᱛᱮᱜᱮ ᱟᱹᱫᱤᱵᱟᱹᱥᱤ ᱥᱚᱝᱜᱚᱴᱷᱚᱱ ᱨᱮᱱ ᱟᱹᱜᱩᱣᱟᱹᱱ ᱫᱚ ᱵᱷᱮᱜᱟᱨ ᱵᱷᱮᱜᱟᱨ ᱚᱯᱷᱤᱥ ᱨᱮ ᱰᱮᱯᱩᱴᱮᱥᱚᱱ ᱠᱚ ᱮᱢ ᱮᱫᱟ᱾ ᱴᱷᱤᱠ ᱚᱱᱠᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ ᱰᱮᱯᱩᱴᱮᱥᱚᱱ ᱠᱚ ᱮᱢ ᱠᱮᱜᱼᱟ ᱡᱷᱟᱲᱜᱨᱟᱢ ᱦᱚᱱᱚᱛ ᱨᱮᱭᱟᱜ ᱡᱷᱟᱲᱜᱨᱟᱢ DM office ᱨᱮ᱾ ᱟᱹᱫᱤᱵᱟᱹᱥᱤ ᱥᱚᱝᱜᱚᱴᱷᱚᱱ ᱨᱮᱱ ᱟᱹᱜᱩᱣᱟᱹᱱ ᱠᱚᱣᱟᱜ ᱞᱟᱹᱭ ᱡᱮ ᱟᱹᱫᱤᱵᱟᱹᱥᱤ ᱛᱤᱨᱞᱟᱹ ᱠᱚ ᱪᱮᱛᱟᱱ ᱨᱮ ᱡᱟᱦᱟᱸ ᱱᱟᱦᱟᱪᱟᱨ ᱦᱩᱭ ᱪᱟᱞᱟᱜ ᱠᱟᱱᱟ, ᱚᱱᱟ ᱵᱟᱝ ᱵᱚᱱᱫᱚ ᱞᱮᱱᱠᱷᱟᱱ ᱥᱮ ᱚᱱᱟ ᱵᱟᱨᱮᱛᱮ ᱥᱚᱨᱠᱟᱨ ᱡᱟᱦᱟᱱ ᱯᱟᱹᱣᱲᱤ ᱵᱟᱭ ᱞᱟᱦᱟ ᱞᱮᱠᱷᱟᱱ, ᱛᱟᱦᱚᱞᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱟᱨᱟᱝ ᱦᱩᱞ ᱠᱚ ᱥᱟᱯᱲᱟᱣᱟ ᱢᱮᱱᱛᱮ ᱦᱩᱸᱥᱤᱭᱟᱹᱨᱤ ᱠᱚ ᱮᱢ ᱟᱠᱟᱫᱟ᱾ ᱚᱱᱟ ᱥᱟᱶᱛᱮ ᱡᱷᱟᱲᱜᱨᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ ᱚᱱᱟ ᱴᱷᱟᱶ ᱠᱷᱚᱱ ᱜᱮ, ᱢᱮᱱᱫᱚ DM through ᱛᱮ ᱱᱤᱭᱩ ᱫᱤᱞᱞᱤ ST commission ᱥᱟᱶᱛᱮ ᱚᱨᱡᱩᱱ ᱢᱩᱱᱰᱟ ᱴᱷᱮᱱ ᱦᱚᱸ ᱢᱮᱢᱳᱨᱮᱱᱰᱟᱢ ᱠᱚ ᱪᱟᱞ ᱠᱮᱜᱼᱟ᱾ ᱡᱚᱦᱟᱨ ᱜᱮ᱾ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱠᱷᱚᱱ ᱛᱮᱦᱮᱧ ᱞᱮ ᱦᱮᱡ ᱮᱱᱟ DM ᱴᱷᱮᱱ, ᱡᱟᱦᱟᱸ ᱫᱚ ᱟᱵᱚ ᱫᱷᱟᱹᱨᱛᱤ ᱨᱮᱱᱟᱜ ᱵᱤᱵᱷᱤᱱᱱᱚ ᱡᱟᱭᱜᱟ ᱨᱮ ᱮᱴᱟᱜ ᱮᱴᱟᱜ ᱯᱚᱱᱚᱛ ᱠᱚᱨᱮ ᱡᱮᱨᱚᱠᱚᱢ ᱟᱹᱫᱤᱵᱟᱹᱥᱤ ᱪᱮᱛᱟᱱ ᱨᱮ ᱱᱟᱦᱟᱪᱟᱨ ᱪᱟᱞᱟᱜ ᱠᱟᱱᱟ, ᱡᱟᱦᱟᱸ ᱫᱚ ᱢᱚᱱᱤᱯᱩᱨ ᱨᱮ ᱥᱚᱫᱽᱫᱚ ᱦᱩᱭᱱᱟ, ᱡᱟᱦᱟᱸ ᱫᱚ ᱫᱤᱥᱚᱢ ᱦᱚᱲ ᱵᱚᱱ ᱧᱮᱞ ᱠᱮᱜᱼᱟ, ᱡᱮᱨᱚᱠᱚᱢ ᱵᱷᱟᱵᱽᱛᱮ ᱱᱤᱛᱚᱜ ᱥᱟᱫᱷᱤᱱᱚᱛᱟ ᱟᱨ ᱵᱟᱝ ᱱᱤᱱᱟᱹᱜ ᱥᱚᱵᱷᱚ ᱥᱚᱢᱟᱡᱽ ᱨᱮᱦᱚᱸ ᱟᱵᱚ ᱟᱹᱫᱤᱵᱟᱹᱥᱤ ᱠᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱡᱮᱨᱚᱠᱚᱢ ᱵᱷᱟᱵᱽᱛᱮ ᱟᱵᱚ ᱛᱤᱨᱞᱟᱹ ᱦᱚᱯᱚᱱ ᱥᱮ ᱟᱭᱳ ᱠᱚ ᱪᱮᱛᱟᱱ ᱨᱮ ᱱᱚᱝᱠᱟᱱᱟᱜ ᱱᱟᱦᱟᱪᱟᱨ ᱦᱩᱭᱱᱟ, ᱫᱤᱥᱚᱢ ᱵᱚᱱ ᱧᱮᱞ ᱟᱠᱟᱫᱼᱟ, ᱚᱱᱟ ᱨᱮᱱᱟᱜ ᱵᱤᱨᱩᱫᱽ ᱛᱮ ᱮᱵᱚᱝ ᱟᱵᱚ ᱯᱚᱥᱪᱤᱢ ᱵᱟᱝᱞᱟ ᱨᱮ ᱡᱟᱦᱟᱸ ᱦᱩᱭᱱᱟ ᱢᱟᱞᱫᱟ ᱨᱮ, ᱟᱵᱚ ᱟᱭᱳ ᱦᱚᱲ ᱪᱮᱛᱟᱱ ᱨᱮ ᱚᱱᱠᱟᱱᱟᱜ ᱟᱢᱫᱟ ᱜᱷᱚᱴᱚᱱᱟ ᱜᱷᱚᱴᱟᱜ ᱠᱟᱱᱟ, ᱚᱱᱟ ᱠᱚ ᱤᱫᱤ ᱠᱟᱛᱮ ᱜᱮ ᱛᱮᱦᱮᱧ DM ᱥᱟᱦᱮᱵᱽ ᱴᱷᱮᱱ ᱢᱤᱫᱴᱟᱝ ᱰᱮᱯᱩᱴᱮᱥᱚᱱ ᱞᱮ ᱮᱢ ᱠᱮᱫᱟ, ᱫᱟᱹᱵᱤ ᱥᱟᱠᱟᱢ, ᱡᱟᱦᱟᱸ ᱫᱚ ᱟᱜᱟᱢᱤ ᱫᱤᱱ ᱨᱮ ᱱᱚᱣᱟ ᱢᱚᱱᱛᱨᱤ, ᱢᱤᱱᱤᱥᱴᱟᱨ ᱥᱮ ᱟᱵᱚ ᱯᱨᱟᱭᱵᱷᱮᱴ ᱮᱯᱷᱮᱭᱟᱨᱥ ᱡᱟᱦᱟᱸ ᱢᱮᱱᱟᱜ ᱠᱚᱣᱟ, ᱚᱱᱟ ᱠᱚ ᱰᱤᱯᱟᱨᱴᱢᱮᱱᱴ ᱠᱚ ᱵᱷᱮᱡᱟᱭ ᱢᱟ ᱫᱤᱞᱞᱤ ᱨᱮ, ᱱᱚᱝᱠᱟᱱ ᱯᱮᱭᱟ ᱠᱚᱯᱤ ᱞᱮ ᱮᱢ ᱦᱚᱴᱚ ᱠᱟᱫᱟ DM ᱥᱟᱦᱮᱵᱽ᱾ ᱟᱪᱪᱷᱟ, ᱟᱪᱪᱷᱟ᱾ ᱱᱚᱣᱟ ᱜᱮ ᱛᱮᱦᱮᱧᱟᱜ ᱫᱟᱹᱵᱤ ᱥᱟᱠᱟᱢ ᱡᱟᱦᱟᱸ ᱞᱮ ᱨᱚᱯᱚᱲ ᱮᱱᱟ, DM ᱥᱟᱦᱮᱵᱽ ᱞᱟᱹᱭ ᱠᱮᱫ, ᱱᱚᱣᱟ ᱫᱚ ᱮᱠᱫᱚᱢ ᱫᱚᱨᱠᱟᱨ ᱠᱟᱱ ᱜᱮᱭᱟ, ᱱᱚᱣᱟ ᱫᱚ ᱮᱠᱫᱚᱢ ᱥᱚᱵᱷᱟ ᱥᱚᱢᱟᱡᱽ ᱦᱩᱭ ᱨᱮᱱᱟᱜ ᱩᱪᱤᱛ ᱢᱟ ᱵᱟᱝ ᱠᱟᱱᱟ᱾ ᱩᱱᱠᱤᱱ ᱟᱹᱠᱤᱱ ᱞᱮᱠᱟᱛᱮ ᱡᱟᱦᱟᱸ ᱨᱮ ᱵᱷᱮᱡᱟ ᱠᱟᱛᱮ ᱠᱤᱱ ᱵᱷᱮᱡᱟᱭᱟ, ᱟᱨ ᱱᱚᱣᱟ ᱨᱮᱜᱮ ᱞᱟᱹᱭ ᱦᱩᱭ ᱠᱟᱱᱟ, ᱡᱩᱫᱤ ᱱᱚᱣᱟ ᱨᱮᱱᱟᱜ ᱡᱟᱦᱟᱱᱟᱜ ᱢᱟᱱᱮ ᱯᱨᱚᱛᱤᱨᱳᱫᱷ ᱵᱟᱝ ᱦᱩᱭᱩᱜᱼᱟ, ᱟᱜᱟᱢᱤ ᱡᱩᱫᱤ ᱱᱚᱝᱠᱟ ᱟᱨᱦᱚᱸ ᱚᱱᱠᱟᱱᱟᱜ ᱜᱷᱚᱴᱚᱱᱟ ᱜᱷᱚᱴᱟᱜᱼᱟ, ᱛᱟᱦᱚᱞᱮ ᱱᱚᱣᱟ ᱡᱟᱦᱟᱸ ᱠᱚ ᱫᱟᱭᱤ ᱠᱟᱱᱟ, ᱩᱱᱠᱩ ᱵᱤᱥᱮᱥ ᱥᱟᱥᱛᱤ ᱠᱚ ᱧᱟᱢᱟ, ᱮᱵᱚᱝ ᱟᱜᱟᱢᱤ ᱡᱩᱫᱤ ᱱᱚᱝᱠᱟᱱᱟᱜ ᱜᱷᱚᱴᱟᱜᱼᱟ, ᱛᱟᱦᱚᱞᱮ ᱥᱟᱨᱟ ᱵᱤᱥᱥᱚ ᱨᱮ, ᱢᱟᱱᱮ ᱥᱟᱨᱟ ᱵᱷᱟᱨᱚᱛ ᱵᱚᱨᱥᱚ ᱨᱮ ᱱᱚᱝᱠᱟᱱᱟᱜ ᱢᱤᱫᱴᱟᱝ ᱠᱟᱹᱢᱤ ᱦᱚᱨᱟ ᱥᱟᱵ ᱫᱚ ᱵᱤᱨᱳᱫᱷ ᱢᱤᱫᱴᱟᱝ ᱵᱤᱥᱟᱞ ᱟᱱᱫᱳᱞᱚᱱ ᱦᱩᱭᱩᱜᱼᱟ, ᱱᱚᱝᱠᱟᱱᱟᱜ ᱠᱟᱹᱢᱤ ᱦᱚᱨᱟ ᱞᱮ ᱥᱟᱯᱲᱟᱣ ᱟᱠᱟᱫᱼᱟ, ᱵᱤᱨᱳᱫᱷ ᱟᱱᱫᱳᱞᱚᱱ᱾ ᱯᱮ ᱪᱟᱸᱫᱚ ᱢᱟᱲᱟᱝ, ᱢᱮᱱᱫᱚ ᱞᱟᱹᱭ ᱜᱟᱱᱚᱜᱚᱜᱼᱟ ᱡᱮ ᱯᱮ ᱪᱟᱸᱫᱚ ᱜᱮ ᱦᱩᱭᱱᱟ ᱢᱤᱫ ᱵᱮᱜᱷᱚᱴᱚᱱ ᱜᱷᱚᱴᱟᱣ ᱟᱠᱟᱱ ᱛᱟᱦᱮᱸᱫ, ᱡᱟᱦᱟᱸ ᱫᱚᱵᱚᱱ ᱧᱮᱞ ᱟᱠᱟᱫ ᱛᱟᱦᱮᱸᱫ ᱢᱚᱱᱤᱯᱩᱨ ᱠᱷᱚᱱ 35 ᱠᱤᱞᱳᱢᱤᱴᱟᱨ ᱵᱷᱤᱛᱤᱨ ᱨᱮ᱾ ᱢᱮᱱᱠᱷᱟᱱ ᱚᱱᱟ ᱴᱷᱟᱶ ᱨᱮᱭᱟᱜ ᱚᱱᱟ ᱜᱷᱚᱴᱚᱱ ᱵᱩᱨᱥᱤ ᱥᱮᱸᱜᱮᱞ ᱞᱮᱠᱟ ᱦᱩᱨᱩᱢ ᱤᱰᱜᱤᱨ ᱱᱤᱛ ᱦᱚᱸ ᱡᱩᱞᱩᱜ ᱠᱟᱱ ᱜᱮᱭᱟ᱾ ᱟᱨ ᱚᱱᱟᱛᱮ ᱟᱹᱰᱤ ᱜᱟᱱ ᱦᱚᱲ ᱜᱮ ᱟᱯᱱᱟᱨᱟᱜ ᱢᱚᱱᱮ ᱨᱮᱱᱟᱜ ᱩᱭᱦᱟᱹᱨ ᱵᱷᱟᱵᱽᱱᱟ ᱵᱚᱫᱚᱞᱚᱜ ᱠᱟᱱ ᱛᱟᱠᱚᱣᱟ, ᱢᱚᱱᱮ ᱨᱮ ᱚᱸᱡᱽᱨᱟ ᱥᱤᱨᱡᱟᱹᱜ ᱠᱟᱱᱟ, ᱚᱸᱡᱽᱨᱟ ᱛᱮᱭᱟᱨᱚᱜ ᱠᱟᱱᱟ᱾ ᱟᱨ ᱚᱱᱟ ᱴᱷᱟᱶ ᱨᱮᱭᱟᱜ ᱦᱤᱝᱥᱟᱹ ᱦᱩᱞᱟᱹᱝ ᱡᱟᱛᱮ ᱪᱟᱵᱟᱜ ᱢᱟ, ᱚᱱᱟᱛᱮ ᱟᱹᱫᱤᱵᱟᱹᱥᱤ ᱜᱟᱛᱟᱠ ᱨᱮᱱ ᱛᱤᱨᱞᱟᱹ ᱠᱚ ᱢᱤᱫ ᱠᱟᱛᱮ ᱰᱟᱦᱟᱨ ᱨᱮᱠᱚ ᱯᱷᱮᱰ ᱮᱱᱟ᱾ ᱢᱤᱪᱷᱤᱞ ᱠᱮᱜᱼᱟ ᱠᱚ ᱟᱨ ᱢᱤᱪᱷᱤᱞ ᱛᱟᱞᱟᱛᱮ ᱟᱥᱟᱱᱥᱳᱞ BCW office ᱨᱮ ᱰᱮᱯᱩᱴᱮᱥᱚᱱ ᱠᱚ ᱮᱢ ᱠᱮᱜᱼᱟ᱾ ᱵᱷᱟᱨᱚᱛ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱨᱮ ᱟᱹᱰᱤ ᱛᱮᱫ ᱜᱮ ᱥᱟᱱᱛᱟᱲ ᱦᱚᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ᱾ ᱢᱮᱱᱠᱷᱟᱱ ᱧᱮᱞᱚᱜ ᱠᱟᱱᱟ ᱢᱚᱱᱤᱯᱩᱨ ᱨᱮᱦᱚᱸ ᱟᱹᱰᱤ ᱜᱟᱱ ᱜᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱢᱮᱱᱟᱜ ᱟᱠᱟᱫ ᱠᱚᱜᱮᱭᱟ᱾ ᱚᱱᱟ ᱢᱚᱱᱤᱯᱩᱨ ᱴᱷᱟᱶ ᱨᱮᱫᱚ ᱯᱟᱨᱚᱢᱮᱱ 4 ᱟᱱ ᱢᱮ ᱦᱤᱞᱳᱜ ᱢᱤᱫ ᱢᱟᱨᱟᱝ ᱜᱷᱚᱴᱚᱱ ᱦᱩᱭ ᱞᱮᱱ ᱛᱟᱦᱮᱸᱫ, ᱡᱟᱦᱟᱸ ᱫᱚ ᱯᱮᱭᱟ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱞᱮᱱ ᱛᱟᱦᱮᱸᱫ᱾ ᱟᱨ ᱩᱱᱠᱩ ᱢᱩᱫᱽᱨᱮ ᱵᱟᱨᱭᱟ ᱛᱤᱨᱞᱟᱹ ᱫᱚ ᱦᱚᱲᱢᱚ ᱨᱮᱭᱟᱜ ᱠᱤᱪᱨᱤᱡ ᱠᱷᱟᱹᱰᱩᱣᱟᱹᱜ ᱜᱤᱰᱤ ᱪᱟᱵᱟ ᱠᱟᱛᱮ ᱰᱟᱦᱟᱨ ᱰᱟᱦᱟᱨ ᱛᱮᱠᱚ ᱟᱥᱮᱱ ᱞᱮᱫ ᱠᱤᱱ ᱛᱟᱦᱮᱸᱫ᱾ ᱚᱱᱟ ᱪᱤᱛᱟᱹᱨ ᱫᱚ ᱥᱳᱥᱟᱞ ᱢᱤᱰᱤᱭᱟ ᱨᱮ ᱵᱷᱟᱭᱨᱟᱞ ᱮᱱᱠᱷᱟᱱ ᱫᱮᱥ ᱫᱤᱥᱚᱢ ᱨᱮᱱ ᱥᱟᱱᱟᱢ ᱦᱚᱲ ᱠᱚ ᱧᱮᱞ ᱞᱮᱫ ᱛᱟᱦᱮᱸᱫ᱾ ᱚᱱᱟ ᱠᱷᱟᱹᱛᱤᱨ ᱛᱮᱜᱮ ᱵᱷᱮᱜᱟᱨ ᱵᱷᱮᱜᱟᱨ ᱴᱷᱟᱶ ᱨᱮ ᱥᱟᱱᱛᱟᱲ ᱦᱚᱯᱚᱱ ᱥᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱵᱤᱨᱩᱫᱷ ᱠᱚ ᱥᱚᱫᱚᱨᱮᱫ ᱠᱟᱱᱟ᱾ ᱢᱚᱱᱤᱯᱩᱨ ᱨᱮ ᱡᱟᱦᱟᱸᱭ ᱥᱚᱨᱠᱟᱨ ᱢᱮᱱᱟᱭᱟ, ᱡᱟᱦᱟᱸᱭ ᱥᱚᱨᱠᱟᱨᱮ ᱪᱟᱞᱟᱣ ᱵᱟᱱᱟᱣᱮᱫ ᱠᱟᱱᱟ, ᱩᱱᱤ ᱡᱟᱛᱮ ᱥᱚᱨᱠᱟᱨ ᱦᱤᱥᱟᱹᱵ ᱛᱮ ᱟᱞᱚᱭ ᱛᱟᱦᱮᱱ ᱢᱟ, ᱚᱱᱟ ᱦᱚᱸᱠᱚ ᱵᱤᱨᱩᱫᱷᱮᱫ ᱠᱟᱱᱟ᱾ ᱥᱮ ᱡᱟᱦᱟᱸᱭ ᱦᱚᱲ ᱠᱚ ᱵᱮᱵᱟᱹᱲᱤᱡ ᱠᱟᱹᱢᱤ ᱨᱮ ᱥᱟᱹᱢᱤᱞ ᱠᱚ ᱛᱟᱦᱮᱸ ᱞᱮᱱ, ᱩᱱᱠᱩᱣᱟᱜ ᱡᱟᱛᱮ ᱡᱟᱹᱥᱛᱤ ᱠᱷᱚᱱ ᱡᱟᱹᱥᱛᱤ ᱥᱟᱥᱮᱛ ᱦᱩᱭᱩᱜ ᱢᱟ, ᱚᱱᱟ ᱠᱟᱛᱷᱟ ᱠᱚ ᱥᱟᱵ ᱨᱟᱠᱟᱵᱮᱫ ᱠᱟᱱᱟ᱾ ᱚᱱᱟᱛᱮ ᱛᱤᱦᱤᱧ ᱢᱟᱨᱟᱝ ᱠᱷᱚᱱ ᱢᱟᱨᱟᱝ ᱢᱤᱪᱷᱤᱞ ᱠᱚ ᱥᱟᱯᱲᱟᱣ ᱞᱮᱫ ᱛᱟᱦᱮᱸᱫ᱾ ᱯᱚᱥᱪᱤᱢ ᱵᱚᱝᱜᱚ ᱯᱨᱚᱜᱚᱛᱤᱥᱤᱞ ᱟᱹᱫᱤᱵᱟᱹᱥᱤ ᱢᱚᱦᱤᱞᱟ ᱠᱚᱞᱭᱟᱱ ᱥᱚᱢᱤᱛᱤ ᱯᱟᱦᱴᱟ ᱠᱷᱚᱱ ᱢᱟᱨᱟᱝ ᱢᱤᱪᱷᱤᱞ ᱛᱟᱞᱟᱛᱮ ᱪᱟᱞᱟᱣ ᱠᱟᱛᱮ ᱟᱥᱟᱱᱥᱳᱞ ᱨᱮᱱ BCW officer ᱢᱤᱫ ᱫᱟᱹᱵᱤ ᱥᱟᱠᱟᱢ ᱠᱚ ᱪᱟᱞ ᱟᱫᱮᱭᱟ᱾ ছিল না, এটা মূলত মহিলাদের। মহিলা এখানে যে আমাদের সংগঠন, আমাদের উইং, আদিবাসী কোঅর্ডিনেশন কমিটির উইং, পশ্চিমবঙ্গ প্রগতিশীল আদিবাসী মহিলা কল্যাণ সমিতি, তাদের পক্ষ থেকে এই বিরোধ প্রদর্শন বা মানে বিক্ষুব্ধ প্রদর্শন এটা দেওয়া হলো। স্মারকলিপি দেওয়া হলো আমাদের BCW, যিনি PO কাম ডিস্ট্রিক্ট ওয়েলফেয়ার অফিসার আছেন, কারণ আমাদের ডিপার্টমেন্ট আদিবাসীর বিভাগটা উনিই দেখেন, সেই জন্য আমরা SDOকে না দিয়ে বা DMকে না দিয়ে ওনাকে দেওয়া হলো, মানে দেওয়া হলো মহিলাদের পক্ষ থেকে। বক্তব্য কি আপনাদের? বক্তব্য হচ্ছে যে এই যে চারিদিকে চারিদিকে বিশেষ করে মহিলাদের উপরে যে এই অমানবিক পাশবিক অত্যাচার হচ্ছে, এগুলো ইমিডিয়েটলি সব বন্ধ হওয়া। শুধু আমরা মানে মণিপুরের বলছি না, সব জায়গায় যেখানে যেখানে ঘটছে, এটা আমাদের কাম্য নয়। আমরা মানুষ সমাজ, আমাদের এখানে বিশ্বর দরবারে আমাদের সরকার বলছেন যে আমরা বিশ্বর দরবারে স্থান নেব। তো এই মর্মে স্থান নেব যে আমাদের দেশে এই রকম হয়, এই যে মহিলাকে উলঙ্গ করে মানে রোড মার্চিং করা হয়, এই বিশ্ব দরবারে আমাদের নাম হবে? আমরা এটা তো চাই না। তো আসলে হচ্ছে ওখানে যা আমরা বুঝতে পারছি যে এটা আমাদের আদিবাসীদের উপরে বেশি হচ্ছে এই জন্য যে আদিবাসীদেরকে ভয়ভীত করো এবং ওদের এমন আতঙ্ক সৃষ্টি করো, তারা অটোমেটিক তাদের নিজের জায়গাটি ছেড়ে চলে যায়। এখন তো যাবো কোথায়? আগে আমরা যখন মানে আর্যরা যখন এসছিল আদিবাসীদের, আমরা তাদের সাথে মানে না পেরে ওঠার জন্য আমরা জঙ্গলে পালিয়ে গেছিলাম। এখন জঙ্গলটাও তো চাইছে ওরাই। তো এখন আমাদের দেওয়ালে পিঠ ঠেকে গেলে কোনো উপায় নেই। তো যেটুকু আছে সম্বল, সেটাকে নিয়ে সামনে লড়তে হবে। এটা এই মর্মে আমরা মহিলাদেরকে উদ্বুদ্ধ করে আজ বিএনআর মোড় থেকে আমাদের পিসিডাব্লিউ মানে পিও কাম ডিস্ট্রিক্ট ওয়েলফেয়ার অফিসারের কাছে স্মারকলিপি দেওয়া হলো। আগামী দিনে আমরা ওনার কাছে আশা রাখলাম যে আপনি এই চিঠিটা আমাদের মাননীয় মুখ্যমন্ত্রীর কাছে পাঠিয়ে দেন এবং মাননীয় মুখ্যমন্ত্রী যেন যেখানে যেখানে এটা দরকার, প্রয়োজন, সেখানে সেখানে উনি ইতিবাচক পদক্ষেপ গ্রহণ করেন, এই মর্মে এটা দেওয়া হলো। ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱡᱟᱦᱟᱸ ᱥᱮᱸᱜᱮᱞ ᱢᱚᱸᱰᱚᱜ ᱢᱚᱸᱰᱚᱜ ᱡᱩᱞᱩᱜ ᱠᱟᱱ ᱜᱮᱭᱟ, ᱡᱟᱦᱟᱸ ᱥᱮᱸᱜᱮᱞ ᱛᱮ ᱟᱹᱰᱤ ᱜᱟᱱ ᱦᱚᱲᱟᱜ ᱦᱟᱹᱱ ᱦᱩᱭᱮᱱᱟ, ᱡᱟᱦᱟᱸ ᱥᱮᱸᱜᱮᱞ ᱠᱷᱟᱹᱛᱤᱨ ᱛᱮ ᱫᱮᱥ ᱫᱤᱥᱚᱢ ᱨᱮᱱ ᱟᱹᱫᱤᱵᱟᱹᱥᱤ ᱜᱟᱛᱟᱠ ᱨᱮᱱ ᱦᱚᱲ ᱨᱟᱹᱜᱤ ᱛᱮᱠᱚ ᱪᱷᱟᱴᱯᱟᱴᱟᱜ ᱠᱟᱱᱟ, ᱢᱮᱱᱠᱷᱟᱱ ᱚᱱᱟ ᱥᱮᱸᱜᱮᱞ ᱡᱟᱛᱮ ᱟᱹᱰᱤ ᱩᱥᱟᱹᱨᱟ ᱟᱹᱲᱤᱡ ᱜᱚᱫᱚᱜ ᱢᱟ, ᱟᱨ ᱵᱟᱝᱠᱷᱟᱱ ᱫᱮᱥ ᱫᱤᱥᱚᱢ ᱨᱮ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱥᱟᱯᱲᱟᱣᱟ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱚᱱᱟᱛᱮ ᱢᱚᱱᱤᱯᱩᱨ ᱨᱮ ᱡᱟᱦᱟᱸ ᱰᱚᱵᱚᱞ ᱤᱧᱡᱤᱱ ᱥᱚᱨᱠᱟᱨ ᱢᱮᱱᱟᱭ ᱟᱠᱟᱫᱮᱭᱟ, ᱚᱱᱟ ᱠᱷᱟᱹᱛᱤᱨ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱴᱷᱮᱱ ᱵᱷᱮᱜᱟᱨ ᱵᱷᱮᱜᱟᱨ ᱞᱮᱠᱟᱛᱮ ᱢᱮᱥᱮᱡᱽ ᱠᱚ ᱠᱩᱞᱮᱫ ᱠᱟᱱᱟ, ᱡᱟᱦᱟᱸ ᱚᱸᱰᱮ ᱥᱮᱸᱜᱮᱞ ᱡᱩᱞᱩᱜ ᱠᱟᱱᱟ, ᱚᱱᱟ ᱡᱟᱛᱮ ᱟᱹᱰᱤ ᱩᱥᱟᱹᱨᱟᱭ ᱟᱹᱲᱤᱡ ᱢᱟ᱾ আমাদের এই ডেপুটেশন, আমাদের মহিলা সংগঠন, মানে মণিপুরে যেটা হচ্ছে, এখন আপাতত যেটা অগ্নি নিবারণও হচ্ছে না, কেন, কিসের জন্য হচ্ছে? শুধু মণিপুর নয়, গোটা ভারতবর্ষের জুড়ে। আবার এটা আমরা সবাই বলতে চাই, কেন আদিবাসীদের ওপর এইরকম অত্যাচার? শুধু আদিকাল থেকেই ভারতবর্ষটা আমাদের, তবু আমাদের কোনো সুশৃঙ্খলা আমরা পাইনি। আমাদের ওপর রাত দিন যেখানেও না যেখানেও একটা অত্যাচার হতেই চলেছে। কেন হচ্ছে? আমাদের সিভিল কোড যেটা আমাদের দেওয়া আছে, সেটাও হচ্ছে না। যেটা যেটা আমাদের জল জমি জঙ্গল যেটা আইন আছে, সেটা থেকে উচ্ছেদ করছে। কেন এইভাবে হচ্ছে? আমাদের এই যদি সুশৃঙ্খল আমরা না পাই, আমরা কিন্তু বিশ্বযুদ্ধ আবার ডেকে আনবো। সেই আদিম মানুষের যেটা আমাদের সিধু কানু পূর্বপুরুষরা করেছিলেন, আমরা কিন্তু তার থেকেও চরম বিদ্রোহ ডেকে আনবো। আজকে কি করলেন আপনারা? আজকে আমরা ডেপুটেশন এসেছি এখানে, ডেপুটেশনটা আমরা জমা দিয়েছি। কাকে? আমরা এখানে বিসিডব্লিউ অফিসে জমা দিয়েছি। ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱱᱤᱛ ᱫᱚ ᱵᱷᱮᱜᱟᱨ ᱵᱷᱮᱜᱟᱨ ᱴᱷᱟᱶ ᱨᱮ ᱠᱷᱟᱹᱞᱤ ᱠᱚᱲᱟ ᱦᱚᱯᱚᱱ ᱥᱩᱢᱩᱝ ᱫᱚ ᱵᱟᱝ, ᱛᱤᱨᱞᱟᱹ ᱠᱚᱦᱚᱸ ᱵᱤᱨᱩᱫᱷ ᱥᱚᱫᱚᱨ ᱞᱟᱹᱜᱤᱫ ᱰᱟᱦᱟᱨ ᱨᱮᱠᱚ ᱯᱷᱮᱰ ᱟᱠᱟᱱᱟ᱾ ᱟᱨ ᱡᱩᱫᱤ ᱵᱷᱟᱨᱚᱛ ᱥᱚᱨᱠᱟᱨ ᱥᱮ ᱠᱮᱱᱫᱨᱚ ᱥᱚᱨᱠᱟᱨ ᱵᱟᱝ ᱮ ᱵᱩᱡᱷᱟᱹᱣᱟ, ᱢᱚᱱᱤᱯᱩᱨ ᱨᱮᱭᱟᱜ ᱡᱟᱦᱟᱸ ᱜᱷᱚᱴᱚᱱ ᱦᱩᱭ ᱟᱠᱟᱱᱟ, ᱚᱱᱟ ᱨᱮᱭᱟᱜ ᱥᱮᱸᱜᱮᱞ ᱵᱟᱭ ᱟᱹᱲᱤᱡᱟ, ᱥᱮ ᱚᱸᱰᱮ ᱡᱟᱦᱟᱸ ᱜᱷᱚᱴᱚᱱ ᱦᱩᱭ ᱟᱠᱟᱱᱟ, ᱚᱱᱟ ᱨᱮᱱ ᱫᱩᱥᱤᱫᱟᱨ ᱵᱟᱝ ᱮ ᱮᱨᱮᱥᱴ ᱠᱚᱣᱟ, ᱵᱟᱝ ᱮ ᱥᱟᱥᱮᱛ ᱠᱚᱣᱟ, ᱛᱟᱦᱚᱞᱮ ᱟᱹᱫᱤᱵᱟᱹᱥᱤ ᱜᱟᱛᱟᱠ ᱨᱮᱱ ᱦᱚᱲ ᱦᱚᱸ ᱛᱷᱤᱨ ᱫᱚ ᱵᱟᱝ ᱠᱚ ᱛᱟᱦᱮᱱᱟ᱾ ᱚᱱᱟᱛᱮ ᱛᱤᱦᱤᱧ ᱫᱚ ᱟᱹᱫᱤᱵᱟᱹᱥᱤ ᱜᱟᱛᱟᱠ ᱨᱮᱱ ᱛᱤᱨᱞᱟᱹ ᱠᱚᱜᱮ ᱢᱟᱨᱟᱝ ᱢᱤᱪᱷᱤᱞ ᱥᱟᱯᱲᱟᱣ ᱛᱟᱞᱟᱛᱮ ᱰᱮᱯᱩᱴᱮᱥᱚᱱ ᱠᱚ ᱪᱟᱞ ᱠᱮᱫᱟ᱾ ᱟᱥᱟᱱᱥᱳᱞ ᱠᱷᱚᱱ ᱟᱠᱟᱥ ᱠᱷᱟᱱᱟᱜ ᱨᱤᱯᱳᱨᱴ, ᱴᱨᱟᱭᱤᱵᱽ ᱴᱤᱵᱷᱤ᱾ ᱤᱭᱩᱥᱤᱥᱤ ᱥᱮ ᱤᱭᱩᱱᱤᱯᱷᱚᱨᱢ ᱥᱤᱵᱤᱞ ᱠᱳᱰ ᱵᱟᱵᱚᱫ ᱛᱮ ᱪᱟᱹᱲᱤᱭᱟᱹ ᱠᱳᱬ ᱨᱮᱱ ᱦᱚᱲ ᱦᱚᱯᱚᱱ ᱜᱮᱠᱚ ᱥᱚᱱᱛᱚᱨ ᱟᱠᱟᱱᱟ, ᱥᱟᱱᱟᱢ ᱟᱹᱫᱤᱵᱟᱹᱥᱤ ᱠᱚ ᱥᱚᱱᱛᱚᱨᱚᱜ ᱠᱟᱱᱟ᱾ ᱱᱚᱣᱟ ᱠᱳᱰ ᱞᱟᱹᱜᱩ ᱞᱮᱱᱠᱷᱟᱱ ᱟᱹᱫᱤᱢ ᱠᱚᱣᱟᱜ ᱛᱤᱱᱟᱹᱜ ᱜᱟᱱ ᱦᱟᱹᱱ ᱦᱩᱭᱩᱜᱚᱜᱼᱟ, ᱱᱚᱣᱟ ᱵᱟᱵᱚᱫ ᱛᱮ ᱥᱟᱱᱟᱢ ᱟᱹᱫᱤᱵᱟᱹᱥᱤ ᱥᱚᱝᱜᱚᱴᱷᱚᱱ ᱜᱮ ᱥᱟᱱᱟᱢ ᱢᱟᱹᱱᱢᱤ ᱠᱚ ᱵᱩᱡᱷᱟᱹᱣ ᱨᱮ ᱥᱮ ᱱᱚᱣᱟ ᱯᱨᱚᱪᱟᱨ ᱠᱟᱹᱢᱤ ᱨᱮᱠᱚ ᱪᱷᱩᱴᱟᱹᱣ ᱠᱟᱱᱟ᱾ ᱴᱷᱤᱠ ᱱᱚᱝᱠᱟᱱᱟᱜ ᱜᱮ ᱢᱤᱫᱴᱟᱝ ᱪᱤᱛᱟᱹᱨ ᱧᱮᱞ ᱧᱟᱢ ᱟᱠᱟᱱᱟ ᱛᱮᱦᱮᱧ ᱨᱟᱭᱜᱚᱸᱡᱽ ᱨᱮ᱾ ᱢᱮᱱᱫᱚ ᱨᱟᱭᱜᱚᱸᱡᱽ ᱮᱥᱮᱠᱟ ᱥᱚᱝᱜᱚᱴᱷᱚᱱ ᱯᱟᱦᱴᱟ ᱥᱮᱫ ᱠᱷᱚᱱ ᱱᱚᱣᱟ ᱯᱨᱚᱪᱟᱨ ᱠᱟᱹᱢᱤ ᱜᱚᱴᱟ ᱨᱟᱭᱜᱚᱸᱡᱽ ᱵᱞᱚᱠ ᱨᱮ ᱦᱩᱭᱱᱟ, ᱡᱮ ᱤᱭᱩᱥᱤᱥᱤ ᱞᱟᱹᱜᱩ ᱞᱮᱱᱠᱷᱟᱱ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱛᱤᱱᱟᱹᱜ ᱜᱟᱱ ᱦᱟᱹᱱ ᱦᱩᱭᱩᱜᱚᱜᱼᱟ, ᱟᱨ ᱚᱱᱟ ᱠᱷᱟᱹᱛᱤᱨ ᱛᱮ ᱥᱟᱱᱟᱢ ᱟᱹᱫᱤᱵᱟᱹᱥᱤ ᱠᱚ ᱡᱟᱛᱮ 28 ᱛᱟᱹᱨᱤᱠᱷ, ᱢᱮᱱᱫᱚ ᱜᱟᱯᱟ ᱦᱤᱞᱳᱜ ᱱᱚᱣᱟ ᱰᱤᱮᱢ ᱰᱮᱯᱩᱴᱮᱥᱚᱱ ᱨᱮᱠᱚ ᱥᱮᱞᱮᱫᱚᱜ ᱢᱟ, ᱚᱱᱟ ᱵᱟᱠᱷᱨᱟ ᱜᱮ ᱛᱮᱦᱮᱧᱟᱜ ᱱᱚᱣᱟ ᱯᱨᱚᱪᱟᱨ ᱠᱟᱹᱢᱤ ᱦᱚᱨᱟ ᱦᱩᱭᱱᱟ᱾ ᱟᱨ ᱟᱹᱜᱩᱣᱟᱹᱱ ᱞᱮᱠᱟᱛᱮ ᱛᱟᱦᱮᱸ ᱠᱟᱱ ᱛᱟᱦᱮᱸᱫ ᱮᱥᱮᱠᱟ ᱨᱮᱱ ᱢᱟᱨᱟᱝ ᱟᱹᱜᱩᱣᱟᱹᱱ ᱜᱳᱯᱟᱞ ᱢᱩᱨᱢᱩ᱾ ᱢᱤᱫ ᱱᱟᱣᱟ ᱟᱭᱤᱱ ᱮ ᱞᱟᱹᱜᱩᱭ ᱞᱟᱹᱜᱤᱫ, ᱡᱟᱦᱟᱸ ᱫᱚ ᱤᱭᱩᱱᱤᱯᱷᱚᱨᱢ ᱥᱤᱵᱤᱞ ᱠᱳᱰ ᱧᱩᱛᱩᱢᱟᱱ ᱟᱭᱤᱱ᱾ ᱚᱱᱟ ᱟᱭᱤᱱ ᱞᱟᱹᱜᱩ ᱞᱮᱠᱷᱟᱱ ᱵᱟᱝᱢᱟ ᱥᱟᱱᱛᱟᱲ ᱦᱚᱲ ᱥᱮ ᱟᱹᱫᱤᱵᱟᱹᱥᱤ ᱦᱚᱲ ᱠᱚᱣᱟᱜ ᱟᱹᱰᱤ ᱛᱮᱫ ᱜᱮ ᱦᱟᱹᱱ ᱦᱩᱭᱩᱜᱼᱟ᱾ ᱡᱟᱦᱟᱸ ᱱᱤᱛᱚᱜ ᱟᱹᱫᱤᱵᱟᱹᱥᱤ ᱥᱮ ᱥᱟᱱᱛᱟᱲ ᱦᱚᱲ ᱠᱚ ᱫᱮᱥ ᱫᱤᱥᱚᱢ ᱨᱮ ᱵᱟᱧᱪᱟᱣ ᱢᱮᱱᱟᱜ ᱟᱠᱟᱫ ᱠᱚᱣᱟ ᱵᱷᱮᱜᱟᱨ ᱵᱷᱮᱜᱟᱨ ᱟᱭᱤᱱ ᱞᱮᱠᱟᱛᱮ, ᱢᱮᱱᱠᱷᱟᱱ ᱚᱱᱟ ᱟᱭᱤᱱ ᱠᱚ ᱞᱟᱹᱜᱩ ᱞᱮᱠᱷᱟᱱ ᱛᱟᱦᱚᱞᱮ ᱥᱟᱱᱛᱟᱲ ᱦᱚᱲ ᱠᱚᱣᱟᱜ ᱡᱟᱦᱟᱸ ᱛᱤᱱᱟᱹᱜ ᱞᱮᱜᱽ ᱞᱮᱢᱟᱪᱟᱨ, ᱟᱹᱨᱤᱪᱟᱹᱞᱤ, ᱫᱷᱚᱨᱚᱢ ᱠᱚᱨᱚᱢ ᱢᱮᱱᱟᱜ ᱛᱟᱠᱚᱣᱟ, ᱥᱟᱱᱟᱢ ᱜᱮ ᱵᱟᱝᱢᱟ ᱪᱟᱵᱟᱜ ᱛᱟᱠᱚᱣᱟ᱾ ᱥᱟᱱᱛᱟᱲ ᱦᱚᱲ ᱥᱮ ᱟᱹᱫᱤᱵᱟᱹᱥᱤ ᱠᱚᱣᱟᱜ ᱡᱟᱦᱟᱸ ᱞᱮᱠᱟ ᱵᱤᱦᱟ ᱵᱟᱯᱞᱟ ᱠᱚ ᱢᱮᱱᱟᱜ ᱟᱠᱟᱫᱟ, ᱚᱱᱟ ᱨᱮᱭᱟᱜ ᱦᱚᱸ ᱱᱤᱭᱚᱢ ᱠᱟᱹᱱᱩᱱ ᱠᱚ ᱥᱟᱱᱟᱢ ᱵᱟᱝᱢᱟ ᱵᱚᱫᱚᱞ ᱪᱟᱵᱟᱜᱼᱟ᱾ ᱡᱟᱦᱟᱸ ᱛᱤᱱᱟᱹᱜ ᱠᱚᱰᱟ, ᱫᱷᱟᱝᱜᱚᱲ, ᱢᱟᱦᱟᱞᱤ, ᱩᱲᱟᱹᱣ ᱥᱟᱱᱛᱟᱲ ᱠᱚ ᱢᱮᱱᱟᱜ ᱟᱠᱟᱫ ᱠᱚᱣᱟ, ᱩᱱᱠᱩᱣᱟᱜ ᱡᱟᱦᱟᱸ ᱵᱷᱮᱜᱟᱨ ᱵᱷᱮᱜᱟᱨ ᱞᱮᱠᱟᱱᱟᱜ ᱨᱤᱛᱤ ᱨᱮᱣᱟᱡᱽ ᱠᱚ ᱢᱮᱱᱟᱜ ᱛᱟᱠᱚᱣᱟ, ᱥᱟᱱᱟᱢ ᱜᱮ ᱵᱟᱝᱢᱟ ᱪᱟᱵᱟᱜ ᱛᱟᱠᱚᱣᱟ᱾ ᱤᱭᱩᱱᱤᱯᱷᱚᱨᱢ ᱥᱤᱵᱤᱞ ᱠᱳᱰ ᱟᱭᱤᱱ ᱨᱮᱭᱟᱜ ᱥᱟᱱᱟᱢ ᱞᱮᱠᱟᱱ ᱠᱟᱛᱷᱟ ᱵᱟᱰᱟᱭ ᱠᱟᱛᱮᱫ ᱜᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱵᱤᱨᱩᱫᱷ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ᱾ ᱚᱱᱠᱟᱜᱮ 28ᱥᱮ ᱡᱩᱞᱟᱭ ᱦᱤᱞᱳᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱡᱟᱦᱟᱸ ᱞᱮᱠᱟ ᱰᱤᱮᱢ ᱰᱮᱯᱩᱴᱮᱥᱚᱱ ᱛᱟᱞᱟᱛᱮ ᱤᱭᱩᱱᱤᱯᱷᱚᱨᱢ ᱥᱤᱵᱤᱞ ᱠᱳᱰ ᱨᱮᱭᱟᱜ ᱠᱚ ᱵᱤᱨᱩᱫᱷᱟ ᱟᱹᱫᱤᱵᱟᱹᱥᱤ ᱜᱟᱛᱟᱠ ᱨᱮᱱ ᱦᱚᱲ ᱠᱚ, ᱚᱱᱠᱟᱜᱮ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱵᱞᱚᱠ ᱨᱮᱭᱟᱜ ᱰᱤᱮᱢ ᱚᱯᱷᱤᱥ ᱨᱮᱦᱚᱸ ᱰᱮᱯᱩᱴᱮᱥᱚᱱ ᱛᱟᱞᱟᱛᱮ ᱵᱤᱨᱩᱫᱷ ᱠᱟᱹᱢᱤ ᱦᱚᱨᱟ ᱠᱚ ᱠᱚᱨᱟᱣ ᱞᱟᱹᱜᱤᱫ ᱨᱟᱭᱜᱚᱸᱡᱽ ᱟᱥᱮᱠᱟ ᱴᱟᱣᱩᱱ ᱠᱚᱢᱤᱴᱤ ᱨᱮᱱ ᱟᱹᱜᱩᱣᱟᱹᱱ ᱠᱚ, ᱚᱱᱟ ᱥᱟᱶᱛᱮ ᱟᱹᱰᱤ ᱜᱟᱱ ᱥᱚᱝᱜᱚᱴᱷᱚᱱ ᱨᱮᱱ ᱟᱹᱜᱩᱣᱟᱹᱱ ᱦᱚᱸ ᱵᱟᱝᱢᱟ ᱥᱮᱞᱮᱫ ᱫᱚᱠᱚ ᱛᱟᱦᱮᱱ ᱜᱮᱭᱟ᱾ ᱨᱟᱭᱜᱚᱸᱡᱽ ᱨᱮᱭᱟᱜ ᱠᱟᱹᱢᱤ ᱦᱚᱨᱟ ᱡᱟᱛᱮ ᱥᱟᱨ ᱥᱟᱹᱜᱩᱱᱚᱜ ᱢᱟ, ᱚᱱᱟᱛᱮ ᱵᱷᱮᱜᱟᱨ ᱵᱷᱮᱜᱟᱨ ᱴᱷᱟᱶ ᱨᱮ ᱯᱨᱚᱪᱟᱨ ᱠᱟᱹᱢᱤ ᱨᱮᱠᱚ ᱪᱷᱩᱴᱟᱹᱣ ᱟᱠᱟᱱᱟ ᱵᱷᱮᱜᱟᱨ ᱵᱷᱮᱜᱟᱨ ᱥᱚᱝᱜᱚᱴᱷᱚᱱ ᱨᱮᱱ ᱟᱹᱜᱩᱣᱟᱹᱱ ᱠᱚᱦᱚᱸ᱾ ᱛᱤᱦᱤᱧ ᱚᱱᱠᱟᱜᱮ ᱢᱤᱫ ᱪᱤᱛᱟᱹᱨ ᱧᱮᱞ ᱮᱱᱟ ᱨᱟᱭᱜᱚᱸᱡᱽ ᱵᱞᱚᱠ ᱨᱮᱭᱟᱜ ᱵᱷᱮᱜᱟᱨ ᱵᱷᱮᱜᱟᱨ ᱟᱛᱳ ᱴᱚᱞᱟ ᱠᱚᱨᱮ ᱩᱛᱛᱚᱨ ᱫᱤᱱᱟᱡᱽᱯᱩᱨ ᱨᱮᱱ ᱟᱹᱭᱩᱨ ᱜᱩᱨᱩ, ᱡᱟᱦᱟᱸ ᱫᱚ ᱜᱳᱯᱟᱞ ᱢᱩᱨᱢᱩ, ᱩᱱᱤ ᱫᱚ ᱢᱟᱭᱤᱠᱤᱝ ᱛᱟᱞᱟᱛᱮ ᱟᱛᱳ ᱟᱛᱳ ᱪᱟᱞᱟᱣ ᱠᱟᱛᱮ ᱥᱟᱱᱟᱢ ᱟᱹᱫᱤᱵᱟᱹᱥᱤ ᱦᱚᱲᱮ ᱵᱩᱡᱷᱟᱹᱣ ᱠᱚ ᱠᱟᱱᱟ ᱤᱭᱩᱱᱤᱯᱷᱚᱨᱢ ᱥᱤᱵᱤᱞ ᱠᱳᱰ ᱫᱚ ᱪᱮᱫ ᱠᱟᱱᱟ ᱟᱨ ᱪᱮᱫᱟᱜ ᱠᱚ ᱞᱟᱹᱜᱩᱭᱮᱫ ᱠᱟᱱᱟ, ᱞᱟᱹᱜᱩ ᱞᱮᱠᱷᱟᱱ ᱟᱹᱫᱤᱵᱟᱹᱥᱤ ᱥᱮ ᱥᱟᱱᱛᱟᱲ ᱦᱚᱲ ᱠᱚᱣᱟᱜ ᱪᱮᱫ ᱦᱩᱭ ᱫᱟᱲᱮᱭᱟᱜᱼᱟ᱾ ᱥᱟᱱᱟᱢ ᱠᱟᱛᱷᱟ ᱟᱛᱳ ᱨᱮᱱ ᱦᱚᱲ ᱫᱚ ᱚᱲᱮ ᱚᱲᱯᱷᱟᱛ ᱮ ᱞᱟᱹᱭ ᱠᱚ ᱠᱟᱱᱟ᱾ ᱟᱛᱳ ᱨᱮᱱ ᱦᱚᱲ ᱡᱟᱛᱮ 28ᱥᱮ ᱡᱩᱞᱟᱭ ᱦᱤᱞᱳᱜ ᱰᱤᱮᱢ ᱰᱮᱯᱩᱴᱮᱥᱚᱱ ᱠᱟᱹᱢᱤ ᱦᱚᱨᱟ ᱨᱮ ᱥᱟᱱᱟᱢ ᱦᱚᱲ ᱥᱮᱴᱮᱨ ᱠᱚ ᱛᱟᱦᱮᱱ ᱢᱟ, ᱚᱱᱟ ᱨᱮᱭᱟᱜ ᱱᱮᱣᱛᱟ ᱠᱟᱛᱷᱟᱭ ᱥᱮᱴᱮᱨ ᱦᱚᱴᱚ ᱠᱟᱜ ᱠᱟᱱᱟ᱾ ᱵᱷᱮᱜᱟᱨ ᱵᱷᱮᱜᱟᱨ ᱟᱛᱳ ᱴᱚᱞᱟ ᱠᱚᱨᱮ ᱫᱚ ᱜᱤᱨᱟᱹ ᱥᱟᱠᱟᱢ ᱛᱟᱞᱟᱛᱮ ᱟᱨ ᱡᱟᱹᱥᱛᱤ ᱠᱟᱭᱛᱮ ᱥᱟᱱᱛᱟᱲ ᱟᱛᱳ ᱠᱚᱨᱮ ᱫᱚ ᱢᱟᱭᱠᱤᱝ ᱛᱟᱞᱟᱛᱮ ᱯᱨᱚᱪᱟᱨ ᱠᱟᱹᱢᱤ ᱦᱚᱨᱟ ᱫᱚᱠᱚ ᱠᱚᱨᱟᱣᱮᱫ ᱠᱟᱱᱟ᱾ 28/7/2023 ᱛᱟᱹᱨᱤᱠᱷ ᱦᱤᱞᱳᱜ ᱡᱟᱛᱮ ᱠᱚᱨᱱᱚᱡᱚᱲᱟ ᱰᱤᱮᱢ ᱚᱯᱷᱤᱥ ᱨᱮ ᱥᱟᱭ ᱜᱮ ᱥᱟᱭ ᱥᱟᱱᱛᱟᱲ ᱦᱚᱲ ᱠᱚ ᱡᱟᱣᱨᱟᱜ ᱢᱟ, ᱚᱱᱟ ᱛᱮᱜᱮ ᱵᱟᱝᱢᱟ ᱵᱷᱮᱜᱟᱨ ᱵᱷᱮᱜᱟᱨ ᱴᱷᱟᱶ ᱨᱮ ᱯᱨᱚᱪᱟᱨ ᱠᱟᱹᱢᱤ ᱦᱚᱨᱟ ᱫᱚᱠᱚ ᱪᱟᱞᱟᱣᱮᱫ ᱠᱟᱱᱟ᱾ ᱰᱮᱯᱩᱴᱮᱥᱚᱱ ᱛᱟᱞᱟᱛᱮ ᱟᱠᱚ ᱤᱭᱩᱱᱤᱯᱷᱚᱨᱢ ᱥᱤᱵᱤᱞ ᱠᱳᱰ ᱥᱮ UCC ᱨᱮᱭᱟᱜ ᱵᱤᱨᱩᱫᱷ ᱠᱚ ᱥᱚᱫᱚᱨᱟ ᱟᱨ ᱚᱱᱟ ᱨᱮᱭᱟᱜ ᱢᱮᱢᱳᱨᱮᱱᱰᱟᱢ ᱥᱟᱠᱟᱢ ᱜᱮ ᱰᱤᱮᱢ ᱠᱚ ᱮᱢᱟᱭᱟ᱾ ᱚᱱᱟ ᱥᱟᱶᱛᱮ ᱵᱟᱰᱟᱭᱚᱜ ᱠᱟᱱᱟ, ᱢᱚᱱᱤᱯᱩᱨ ᱨᱮ ᱡᱟᱦᱟᱸ ᱞᱮᱠᱟ ᱛᱤᱨᱞᱟᱹ ᱪᱮᱛᱟᱱ ᱱᱟᱦᱟᱪᱟᱨ ᱦᱩᱭ ᱟᱠᱟᱱᱟ, ᱚᱱᱟ ᱨᱮᱭᱟᱜ ᱵᱤᱨᱩᱫᱷ ᱦᱚᱸᱠᱚ ᱥᱚᱫᱚᱨᱮᱫ ᱠᱟᱱ ᱜᱮᱭᱟ᱾ ᱱᱚᱣᱟ ᱫᱚ ᱡᱷᱤᱱᱩᱠᱯᱩᱨ ᱟᱛᱳ ᱠᱟᱱᱟ᱾ ᱡᱷᱤᱱᱩᱠᱯᱩᱨ ᱨᱮᱱ ᱢᱟᱹᱡᱷᱤ ᱵᱟᱵᱟ ᱟᱨ ᱡᱷᱤᱱᱩᱠᱯᱩᱨ ᱨᱮᱱ ᱟᱛᱳ ᱨᱟᱭᱚᱛ ᱠᱚ, ᱜᱚᱜᱚ ᱛᱟᱠᱚ ᱡᱚᱛᱚ ᱠᱚ ᱦᱚᱦᱚ ᱡᱟᱣᱨᱟ ᱠᱟᱛᱮ, ᱠᱟᱹᱢᱤ ᱫᱤᱱ ᱨᱮ ᱡᱩᱫᱤᱭᱳ ᱦᱚᱲ ᱠᱚ ᱵᱟᱹᱱᱩᱜ ᱠᱚᱣᱟ, ᱮᱱ ᱨᱮᱦᱚᱸ ᱡᱟᱜᱮ ᱧᱟᱢ ᱟᱠᱟᱱ ᱠᱚ ᱱᱚᱣᱟ ᱡᱷᱤᱱᱩᱠᱯᱩᱨ ᱟᱛᱳ ᱨᱮᱱ, ᱩᱱᱠᱩ ᱜᱮ ᱡᱟᱦᱟᱸ UCC ᱧᱩᱛᱩᱢᱟᱱᱟᱜ, ᱪᱮᱫ ᱠᱟᱱᱟ UCC, ᱚᱱᱟ ᱵᱟᱰᱟᱭ ᱦᱚᱪᱚ ᱠᱚ ᱞᱟᱹᱜᱤᱫ ᱟᱞᱮ ᱫᱚᱞᱮ ᱦᱮᱡ ᱟᱠᱟᱱᱟ᱾ ᱟᱛᱳ ᱟᱛᱳ ᱞᱮ ᱫᱟᱬᱟᱱ ᱠᱟᱱᱟ, ᱯᱨᱚᱪᱟᱨ ᱫᱟᱞᱮ, ᱟᱹᱫᱤᱵᱟᱹᱥᱤ ᱦᱚᱲ UCC ᱪᱮᱫ ᱠᱟᱱᱟ ᱢᱮᱱᱛᱮ ᱟᱞᱮ ᱞᱮ ᱞᱟᱹᱭ ᱵᱟᱰᱟᱭ ᱦᱚᱪᱚᱭᱮᱫ ᱠᱚᱣᱟ᱾ ᱡᱮᱞᱮᱠᱟ ᱱᱟᱦᱟᱜ UCC ᱫᱚ ᱤᱝᱨᱮᱡᱤ ᱧᱩᱛᱩᱢ ᱠᱟᱱᱟ, ᱤᱭᱩᱱᱤᱯᱷᱚᱨᱢ ᱥᱤᱵᱤᱞ ᱠᱳᱰ, ᱵᱟᱝᱞᱟᱛᱮ ᱦᱩᱭᱩᱜ ᱠᱟᱱᱟ ᱚᱵᱷᱤᱱᱱᱚ ᱫᱮᱣᱟᱱᱤ ᱵᱤᱫᱷᱤ᱾ ᱟᱫᱚ ᱱᱚᱣᱟ UCC ᱵᱤᱞ ᱡᱩᱫᱤ ᱥᱚᱨᱠᱟᱨ ᱮ ᱞᱟᱹᱜᱩ ᱞᱮᱠᱷᱟᱡ ᱥᱮ ᱱᱚᱣᱟ ᱵᱤᱞ ᱯᱟᱥ ᱞᱮᱱᱠᱷᱟᱡ, ᱟᱹᱫᱤᱵᱟᱹᱥᱤᱭᱟᱜ ᱡᱟᱦᱟᱸ ᱦᱚᱠ, ᱟᱹᱫᱤᱵᱟᱹᱥᱤᱭᱟᱜ ᱡᱟᱦᱟᱸ ᱥᱚᱛᱛᱟ, ᱚᱱᱟ ᱫᱚ ᱵᱟᱝ ᱛᱟᱦᱮᱱᱟ᱾ ᱟᱫᱚ ᱱᱚᱣᱟ ᱟᱹᱫᱤᱵᱟᱹᱥᱤ ᱦᱚᱠ ᱟᱹᱭᱫᱟᱹᱨ ᱜᱮ ᱡᱩᱫᱤ ᱪᱟᱵᱟᱜ ᱠᱷᱟᱡ, ᱱᱚᱣᱟ ᱠᱚ ᱟᱹᱫᱤᱵᱟᱹᱥᱤ ᱦᱚᱲ ᱵᱟᱠᱚ ᱵᱟᱰᱟᱭ ᱫᱟᱲᱮᱭᱟᱜ ᱠᱟᱱᱛᱮ ᱟᱛᱳ ᱟᱛᱳ, ᱚᱲᱟᱜ ᱚᱲᱟᱜ ᱫᱟᱬᱟ ᱠᱟᱛᱮ ᱞᱮ ᱵᱩᱡᱷᱟᱹᱣ ᱟᱠᱚ ᱠᱟᱱᱟ ᱡᱮ ᱱᱚᱣᱟ ᱵᱤᱞ ᱴᱷᱮᱠᱟᱣ ᱫᱟᱨᱟᱢ ᱞᱟᱹᱜᱤᱫ ᱟᱵᱚ ᱢᱤᱫ ᱡᱳᱴ ᱦᱩᱭᱩᱜ ᱛᱟᱵᱚᱱᱟ᱾ ᱟᱨ ᱱᱚᱣᱟ UCC bill ᱪᱮᱛᱟᱱ ᱨᱮ ᱟᱵᱚ ᱜᱚᱴᱟ ᱯᱚᱥᱪᱤᱢ ᱵᱟᱝᱞᱟ ᱨᱮᱱᱟᱜ 23ᱴᱤ ᱡᱤᱞᱟᱹ ᱜᱟᱯᱟ, ᱫᱟᱨᱟᱭ ᱠᱟᱱ 28 ᱛᱟᱹᱨᱤᱠᱷ, ᱡᱟᱦᱟᱸ ᱫᱚ ᱜᱟᱯᱟ, ᱚᱱᱟ ᱵᱤᱞ ᱪᱮᱛᱟᱱ ᱨᱮ 23ᱴᱤ ᱡᱮᱞᱟ ᱨᱮᱱ 23ᱴᱤ ᱰᱤᱮᱢ ᱴᱷᱮᱱ ᱟᱵᱚ ᱟᱹᱫᱤᱵᱟᱹᱥᱤ ᱤᱭᱩᱱᱟᱭᱴᱮᱰ ᱯᱷᱳᱨᱟᱢ ᱛᱮᱭᱟᱨ ᱟᱠᱟᱱᱟ᱾ ᱤᱭᱩᱱᱟᱭᱴᱮᱰ ᱯᱷᱳᱨᱟᱢ ᱯᱟᱦᱴᱟ ᱠᱷᱚᱱ ᱜᱟᱯᱟ ᱰᱤᱮᱢ ᱴᱷᱮᱱ ᱰᱮᱯᱩᱴᱮᱥᱚᱱ ᱮᱢᱚᱜ ᱦᱩᱭᱩᱜᱼᱟ, ᱡᱟᱦᱟᱸ ᱰᱮᱯᱩᱴᱮᱥᱚᱱ ᱨᱮ ᱟᱵᱚ ᱢᱮᱢᱳᱨᱮᱱᱰᱟᱢ ᱵᱚᱱ ᱮᱢᱟᱭ, ᱚᱱᱟ ᱢᱮᱢᱳᱨᱮᱱᱰᱟᱢ ᱫᱚ ᱰᱤᱮᱢ ᱛᱟᱞᱟᱛᱮ ᱟᱵᱚᱣᱟᱜ ᱢᱮᱢᱳᱨᱮᱱᱰᱟᱢ ᱯᱨᱚᱫᱷᱟᱱ ᱢᱚᱱᱛᱨᱤ, ᱥᱚᱨᱟᱥᱴᱨᱚ ᱢᱚᱱᱛᱨᱤ ᱴᱷᱮᱱ ᱥᱮᱴᱮᱨᱚᱜᱼᱟ᱾ ᱟᱵᱚ ᱱᱚᱣᱟ ᱵᱤᱞ ᱵᱤᱨᱩᱫᱷ ᱛᱮ ᱟᱵᱚ ᱵᱚᱱ ᱰᱮᱯᱩᱴᱮᱥᱚᱱ ᱫᱟ᱾ ᱚᱱᱟ ᱞᱟᱹᱜᱤᱫ ᱛᱮ ᱟᱞᱮ ᱟᱛᱳ ᱟᱛᱳ ᱫᱟᱬᱟ ᱠᱟᱛᱮ ᱡᱚᱛᱚ ᱟᱹᱫᱤᱵᱟᱹᱥᱤ ᱦᱚᱲ ᱞᱮ ᱵᱟᱰᱟᱭ ᱦᱚᱪᱚᱭᱮᱫ ᱠᱚᱣᱟ ᱡᱮ ᱱᱚᱣᱟ ᱵᱤᱞ ᱟᱵᱚᱣᱟᱜ ᱦᱚᱠ ᱟᱹᱭᱫᱟᱹᱨᱤ ᱟᱫ ᱦᱚᱪᱚᱭ ᱛᱟᱵᱚᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢᱚᱜ ᱠᱟᱱᱟ, ᱮᱱ ᱨᱮᱦᱚᱸ ᱥᱟᱱᱛᱟᱲ ᱥᱚᱢᱟᱡᱽ ᱨᱮᱱ ᱦᱚᱲ ᱠᱚᱫᱚ ᱵᱤᱨᱩᱫ ᱟᱨ ᱵᱤᱨᱩᱫ ᱛᱟᱞᱟ ᱛᱮᱜᱮ ᱱᱤᱛ ᱦᱚᱸ ᱵᱟᱧᱪᱟᱣ ᱦᱩᱭᱩᱜ ᱠᱟᱱ ᱛᱟᱠᱚᱣᱟ᱾ ᱮᱴᱟᱜ ᱜᱟᱛᱟᱠ ᱨᱮᱱ ᱦᱚᱲ ᱡᱟᱦᱟᱸ ᱞᱮᱠᱟ ᱵᱷᱟᱨᱚᱛ ᱫᱤᱥᱚᱢ ᱨᱮ ᱱᱟᱭᱛᱮ ᱱᱟᱯᱟᱭ ᱛᱮ ᱥᱩᱠ ᱛᱮ ᱥᱩᱞᱩᱠ ᱛᱮ ᱵᱟᱧᱪᱟᱣ ᱢᱮᱱᱟᱜ ᱟᱠᱟᱫ ᱠᱚᱣᱟ, ᱟᱯᱟᱱ ᱟᱹᱯᱤᱱ ᱜᱷᱟᱨᱚᱸᱡᱽ ᱥᱚᱝᱥᱟᱨ ᱠᱚ ᱪᱟᱞᱟᱣᱮᱫ ᱠᱟᱱᱟ, ᱢᱮᱱᱠᱷᱟᱱ ᱥᱟᱱᱛᱟᱲ ᱥᱚᱢᱟᱡᱽ ᱨᱮᱱ ᱦᱚᱲ ᱠᱚᱫᱚ ᱢᱤᱢᱤᱫ ᱞᱮᱠᱟᱱ ᱟᱯᱚᱫ ᱵᱤᱯᱚᱫ ᱛᱟᱞᱟᱛᱮ ᱱᱤᱛ ᱦᱚᱸ ᱡᱤᱭᱚᱱ ᱠᱚ ᱠᱷᱟᱸᱰᱟᱣᱮᱫ ᱠᱟᱱ ᱜᱮᱭᱟ᱾ ᱱᱚᱣᱟ ᱠᱟᱛᱷᱟ ᱵᱟᱰᱟᱭᱚᱜ ᱠᱟᱱᱟ, ᱠᱷᱟᱹᱞᱤ UCC ᱟᱨ ᱢᱚᱱᱤᱯᱩᱨ ᱫᱚ ᱵᱟᱝ, ᱚᱱᱟ ᱥᱟᱶ ᱥᱟᱶᱛᱮ ᱟᱹᱰᱤ ᱟᱭᱢᱟ ᱜᱟᱱ ᱫᱟᱹᱵᱤ ᱫᱟᱵᱟ ᱱᱤᱭᱟᱹᱛᱮ ᱩᱛᱛᱚᱨ ᱫᱤᱱᱟᱡᱽᱯᱩᱨ ᱨᱮᱱ DM ᱫᱚ ᱢᱮᱢᱳᱨᱮᱱᱰᱟᱢ ᱠᱚ ᱮᱢᱟᱭᱟ᱾ ᱟᱨ ᱡᱟᱦᱟᱸ ᱠᱚ ᱠᱟᱹᱢᱤ ᱦᱚᱨᱟ ᱥᱟᱱᱛᱟᱲ ᱥᱚᱢᱟᱡᱽ ᱨᱮᱭᱟᱜ ᱵᱟᱝ ᱦᱩᱭᱩᱜ ᱠᱟᱱᱟ, ᱥᱟᱱᱛᱟᱲ ᱥᱚᱢᱟᱡᱽ ᱨᱮᱱ ᱟᱹᱜᱩᱣᱟᱹᱱ ᱠᱚ ᱡᱟᱦᱟᱸ ᱠᱚ ᱦᱚᱠ ᱟᱹᱭᱫᱟᱹᱨ ᱨᱮᱠᱚ ᱮᱲᱮ ᱚᱪᱚᱜ ᱠᱟᱱᱟ, ᱥᱟᱱᱟᱢᱟᱜ ᱜᱮ ᱵᱟᱝᱢᱟ ᱠᱚ ᱥᱟᱵ ᱨᱟᱠᱟᱵᱟ᱾ ᱵᱤᱭᱩᱨᱳ ᱨᱤᱯᱳᱨᱴ, ᱴᱨᱟᱭᱤᱵᱽ TV᱾ ᱥᱟᱹᱠᱷᱤ ᱢᱮᱱᱟᱭ ᱠᱟᱫᱮᱭᱟ ᱱᱟᱜᱟᱢ᱾ ᱢᱮᱱᱫᱚ ᱡᱚᱠᱷᱚᱱ ᱜᱮ ᱟᱹᱫᱤᱵᱟᱹᱥᱤ ᱠᱚᱣᱟᱜ ᱴᱷᱟᱶ ᱨᱮ ᱥᱮ ᱟᱹᱫᱤᱵᱟᱹᱥᱤ ᱮᱨᱤᱭᱟ ᱨᱮ, ᱪᱟᱦᱮ ᱥᱠᱩᱞ ᱦᱩᱭᱩᱜ, ᱠᱚᱞᱮᱡᱽ ᱦᱩᱭᱩᱜ, ᱟᱨ ᱵᱟᱝ ᱦᱮᱞᱛᱷ ᱥᱮᱱᱴᱟᱨ ᱦᱩᱭᱩᱜ, ᱡᱚᱠᱷᱚᱱ ᱜᱮ ᱛᱮᱭᱟᱨ ᱟᱠᱟᱱᱟ, ᱩᱱᱠᱷᱟᱱ ᱜᱮ ᱚᱱᱟ ᱚᱱᱦᱮᱲᱟ ᱮᱸᱰᱮᱞ ᱛᱮ ᱯᱮᱨᱮᱡ ᱟᱠᱟᱱᱟ᱾ ᱢᱮᱱᱫᱚ ᱚᱱᱟ ᱨᱮᱱᱟᱜ ᱜᱨᱳᱛᱷ ᱦᱚᱸ ᱵᱟᱹᱱᱩᱜ ᱟᱠᱟᱫᱟ, ᱚᱱᱟ ᱨᱮᱱᱟᱜ ᱵᱮᱣᱦᱟᱨ ᱦᱚᱸ ᱵᱟᱹᱱᱩᱜ ᱟᱠᱟᱫᱟ, ᱚᱱᱟ ᱫᱚ ᱡᱟᱣᱜᱮ ᱢᱤᱫ ᱫᱷᱟᱨᱮ ᱨᱮ ᱛᱟᱦᱮᱸ ᱟᱠᱟᱱᱟ᱾ ᱴᱷᱤᱠ ᱱᱚᱝᱠᱟᱱᱟᱜ ᱜᱮ ᱟᱨᱦᱚᱸ ᱢᱤᱫᱴᱟᱝ ᱪᱤᱛᱟᱹᱨ ᱧᱮᱞ ᱧᱟᱢ ᱟᱠᱟᱱᱟ ᱟᱥᱟᱢ ᱯᱚᱱᱚᱛ ᱜᱳᱥᱟᱭᱜᱟᱸᱣ ᱥᱟᱞᱡᱩᱲᱤ ᱟᱹᱛᱩ ᱨᱮᱱᱟᱜ, ᱢᱮᱱᱫᱚ ᱯᱨᱟᱭᱢᱟᱨᱤ ᱦᱮᱞᱛᱷ ᱥᱮᱱᱴᱟᱨ, ᱡᱟᱦᱟᱸ ᱫᱚ 2005 ᱥᱟᱹᱦᱤᱛ ᱨᱮ ᱵᱮᱱᱟᱣ ᱮᱛᱚᱦᱚᱵ ᱞᱮᱱᱟ ᱟᱨ 2013 ᱥᱟᱹᱦᱤᱛ ᱨᱮ ᱪᱟᱹᱞᱩ ᱞᱮᱱ ᱛᱟᱦᱮᱸᱫ᱾ ᱢᱮᱱᱠᱷᱟᱱ ᱚᱸᱰᱮ ᱵᱟᱝ ᱰᱚᱠᱴᱚᱨ ᱢᱮᱱᱟᱜ ᱠᱚᱣᱟ, ᱵᱟᱝ ᱱᱟᱨᱥ ᱢᱮᱱᱟᱜ ᱟᱠᱟᱫ ᱠᱚᱣᱟ, ᱵᱟᱝ ᱚᱸᱰᱮ ᱢᱟᱹᱱᱢᱤ ᱠᱚ ᱛᱤᱠᱪᱷᱟᱹ ᱠᱚ ᱧᱟᱢ ᱮᱫᱟ᱾ ᱢᱮᱱᱫᱚ ᱥᱚᱨᱠᱟᱨ ᱠᱳᱴᱤ ᱠᱳᱴᱤ ᱴᱟᱠᱟ ᱠᱷᱚᱨᱪᱟ ᱠᱟᱛᱮ ᱱᱤᱝᱠᱟᱹ ᱦᱚᱭᱛᱳ ᱦᱮᱞᱛᱷ ᱥᱮᱱᱴᱟᱨ ᱮ ᱵᱮᱱᱟᱣ ᱮᱫᱟ, ᱢᱮᱱᱠᱷᱟᱱ ᱚᱱᱟ ᱨᱮᱱᱟᱜ ᱵᱮᱣᱦᱟᱨ ᱡᱟᱦᱟᱸᱭ ᱟᱹᱫᱤᱵᱟᱹᱥᱤ ᱠᱚᱣᱟᱜ ᱵᱷᱟᱹᱞᱟᱹᱭ ᱦᱩᱭᱩᱜ ᱞᱟᱹᱜᱤᱫᱚᱜ ᱞᱟᱹᱜᱤᱫ ᱠᱟᱱᱟ, ᱩᱱᱠᱩ ᱟᱹᱫᱤᱵᱟᱹᱥᱤ ᱠᱚᱣᱟᱜ ᱜᱮ ᱵᱷᱟᱹᱞᱟᱹᱭ ᱵᱟᱝ ᱦᱩᱭᱩᱜᱚᱜ ᱠᱟᱱᱟ᱾ ᱪᱮᱫᱟᱜ ᱥᱮ ᱚᱸᱰᱮ ᱰᱟᱠᱛᱟᱨ ᱵᱟᱹᱱᱩᱜ ᱠᱚᱣᱟ, ᱱᱟᱨᱥ ᱵᱟᱹᱱᱩᱜ ᱟᱠᱟᱫ ᱠᱚᱣᱟ, ᱡᱟᱦᱟᱸ ᱠᱷᱟᱹᱛᱤᱨ ᱚᱸᱰᱮᱱᱟᱜ ᱡᱟ ᱜᱮ ᱛᱟᱦᱮᱸ ᱟᱠᱟᱱ ᱛᱟᱦᱮᱸᱫ ᱥᱟᱢᱟᱱ ᱥᱟᱱᱟᱢᱟᱜ ᱠᱩᱢᱵᱽᱲᱩ ᱨᱮ ᱠᱩᱢᱵᱽᱲᱩ ᱟᱠᱟᱱᱟ᱾ ᱚᱸᱰᱮ ᱚᱲᱟᱜ ᱦᱚᱸ ᱨᱟᱹᱯᱩᱫ ᱟᱠᱟᱱᱟ, ᱜᱟᱡᱟᱲ ᱛᱮ ᱯᱮᱨᱮᱡ ᱟᱠᱟᱱᱟ᱾ ᱢᱮᱱᱫᱚ ᱮᱠᱫᱚᱢ ᱠᱟᱹᱦᱱᱤ ᱞᱮᱠᱟ, ᱵᱷᱩᱛ ᱚᱲᱟᱜ ᱞᱮᱠᱟᱱ ᱢᱤᱫᱴᱟᱝ ᱪᱤᱛᱟᱹᱨ ᱛᱮᱭᱟᱨ ᱟᱠᱟᱱᱟ, ᱦᱟᱦᱟᱲᱟᱜ ᱢᱤᱫᱴᱟᱝ ᱪᱤᱛᱟᱹᱨ ᱟᱥᱟᱢ ᱯᱚᱱᱚᱛ ᱨᱮᱱᱟᱜ᱾ ᱵᱷᱟᱨᱚᱛ ᱫᱤᱥᱚᱢ ᱨᱮᱱ ᱥᱟᱱᱟᱢ ᱡᱤᱵᱽᱼᱡᱤᱭᱟᱹᱞᱤ ᱥᱮ ᱥᱟᱱᱟᱢ ᱢᱟᱹᱱᱢᱤᱭᱟᱜ ᱜᱮ ᱟᱭᱢᱟ ᱞᱮᱠᱟᱱ ᱟᱱᱟᱴ ᱮᱴᱠᱮᱴᱚᱬᱮ ᱥᱤᱨᱡᱟᱹᱜᱼᱟ᱾ ᱪᱮᱫᱟᱜ ᱥᱮ ᱥᱟᱱᱟᱢ ᱢᱟᱹᱱᱢᱤᱭᱟᱜ ᱜᱮ ᱢᱤᱫ ᱚᱠᱛᱚ ᱨᱮᱫᱚ ᱢᱤᱫ ᱞᱮᱠᱟᱱ ᱦᱚᱲᱢᱚ ᱡᱤᱣᱤ ᱱᱟᱯᱟᱭ ᱱᱤᱨᱟᱭ ᱵᱟᱝ ᱛᱟᱦᱮᱱᱟ᱾ ᱪᱮᱫᱟᱜ ᱥᱮ ᱟᱭᱢᱟ ᱚᱠᱛᱚ ᱨᱮᱜᱮ ᱦᱚᱲᱢᱚ ᱡᱤᱣᱤ ᱵᱟᱹᱲᱤᱡ ᱞᱮᱱᱠᱷᱟᱱ ᱥᱮ ᱨᱩᱣᱟᱹ ᱨᱟᱵᱟᱝ ᱦᱩᱭ ᱞᱮᱱᱠᱷᱟᱱ ᱰᱟᱠᱛᱟᱨ ᱚᱲᱟᱜ ᱛᱮᱫᱚ ᱪᱟᱞᱟᱜ ᱜᱮ ᱡᱟᱹᱨᱩᱲᱟ᱾ ᱪᱮᱫᱟᱜ ᱥᱮ ᱰᱟᱠᱛᱟᱨ ᱚᱲᱟᱜ ᱵᱟᱝ ᱪᱟᱞᱟᱣ ᱞᱮᱱᱠᱷᱟᱱ ᱚᱠᱚᱭ ᱢᱟᱹᱱᱢᱤᱭᱟᱜ ᱦᱚᱸ ᱟᱡ ᱟᱡ ᱛᱮᱫᱚ ᱨᱩᱣᱟᱹ ᱨᱟᱵᱟᱝ ᱵᱟᱝ ᱪᱟᱵᱟᱜᱼᱟ᱾ ᱚᱱᱟ ᱠᱷᱟᱹᱛᱤᱨ ᱵᱷᱟᱨᱚᱛ ᱫᱤᱥᱚᱢ ᱨᱤᱱ ᱵᱷᱟᱨᱚᱛ ᱥᱚᱨᱠᱟᱨ ᱠᱷᱚᱱ ᱮᱛᱚᱦᱚᱵ ᱠᱟᱛᱮ ᱯᱚᱱᱚᱛ ᱥᱚᱨᱠᱟᱨ ᱠᱚ, ᱟᱹᱛᱩ ᱴᱚᱴᱷᱟ ᱠᱷᱚᱱ ᱮᱛᱚᱦᱚᱵ ᱠᱟᱛᱮ ᱥᱟᱦᱟᱨ ᱵᱟᱡᱟᱨ ᱨᱮᱦᱚᱸ ᱠᱳᱴᱤ ᱠᱳᱴᱤ ᱴᱟᱠᱟ ᱮᱢ ᱠᱟᱛᱮ ᱞᱟᱹᱴᱩ ᱞᱟᱹᱴᱩ ᱦᱚᱥᱯᱤᱴᱟᱞ ᱠᱚ ᱛᱮᱭᱟᱨᱟ, ᱡᱟᱛᱮ ᱨᱮᱸᱜᱮᱡ ᱚᱨᱮᱡ ᱢᱟᱹᱱᱢᱤ ᱠᱷᱚᱱ ᱮᱛᱚᱦᱚᱵ ᱠᱟᱛᱮ ᱥᱟᱫᱷᱟᱨᱚᱱ ᱦᱚᱲ ᱠᱚ ᱱᱟᱯᱟᱭ ᱱᱤᱨᱟᱭ ᱥᱮ ᱩᱥᱟᱹᱨᱟ ᱥᱟᱺᱦᱤᱡ ᱛᱤᱠᱪᱷᱟ ᱨᱮᱱᱟᱜ ᱵᱚᱱᱫᱮᱡ ᱠᱚ ᱧᱟᱢ ᱢᱟ ᱢᱮᱱᱛᱮ ᱱᱚᱣᱟ ᱦᱚᱥᱯᱤᱴᱟᱞ ᱠᱚ ᱛᱮᱭᱟᱨᱟ᱾ ᱢᱮᱱᱠᱷᱟᱱ ᱚᱱᱟ ᱦᱚᱥᱯᱤᱴᱟᱞ ᱨᱮᱱᱟᱜ ᱜᱮ ᱢᱤᱫ ᱦᱟᱦᱟᱲᱟᱜ ᱪᱤᱛᱟᱹᱨ ᱡᱷᱟᱞᱠᱟᱣ ᱨᱟᱠᱟᱵ ᱮᱱᱟ ᱟᱥᱟᱢ ᱯᱚᱱᱚᱛ ᱠᱚᱠᱨᱟᱡᱷᱟᱨ ᱦᱚᱱᱚᱛ 28 ᱱᱚᱝ ᱜᱚᱥᱟᱭᱜᱟᱸᱣ ᱮᱥᱮᱢᱵᱞᱤ ᱨᱮᱱᱟᱜ ᱥᱟᱞᱡᱩᱲᱤ ᱟᱛᱳ ᱨᱮ, ᱡᱟᱦᱟᱸ ᱫᱚ ᱚᱱᱟ ᱛᱤᱠᱪᱷᱟ ᱥᱮᱱᱴᱟᱨ 2013 ᱥᱟᱹᱦᱤᱛ ᱨᱮᱱᱟᱜ 14 ᱡᱩᱞᱟᱭ ᱦᱤᱞᱳᱜ ᱩᱰᱷᱟᱹᱣ ᱥᱟᱹᱜᱩᱱ ᱠᱟᱹᱢᱤ ᱦᱚᱨᱟ ᱵᱤᱴᱤ ᱨᱤᱱ ᱢᱤᱫ ᱢᱟᱨᱟᱝ ᱟᱹᱜᱩᱣᱟᱱᱮ ᱛᱚᱨᱟᱣ ᱞᱮᱫᱼᱟ᱾ ᱢᱮᱱᱠᱷᱟᱱ ᱚᱱᱟ ᱦᱚᱥᱯᱤᱴᱟᱞ ᱨᱮᱱᱟᱜ ᱱᱤᱛ ᱱᱚᱝᱠᱟ ᱞᱮᱠᱟᱱ ᱦᱟᱦᱟᱲᱟᱜ ᱪᱤᱛᱟᱹᱨ ᱡᱷᱟᱞᱠᱟᱣ ᱨᱟᱠᱟᱵ ᱠᱟᱱᱟ, ᱡᱟᱦᱟᱸ ᱫᱚ 2013 ᱥᱟᱹᱦᱤᱛ ᱨᱮ ᱚᱱᱟ ᱦᱚᱥᱯᱤᱴᱟᱞ ᱩᱰᱷᱟᱹᱣ ᱛᱟᱭᱚᱢ ᱨᱮᱦᱚᱸ ᱱᱟᱨᱥ ᱥᱮ ᱰᱟᱠᱛᱟᱨ ᱱᱤᱛ ᱫᱷᱟᱹᱨᱤᱡ ᱵᱟᱹᱱᱩᱜ ᱠᱚᱣᱟ, ᱡᱟᱦᱟᱸ ᱠᱷᱟᱹᱛᱤᱨ ᱥᱩᱨ ᱥᱩᱯᱩᱨ ᱥᱮ ᱛᱷᱟᱹᱱᱤᱠ ᱨᱤᱱ ᱦᱚᱲ ᱠᱚ ᱟᱥᱟ ᱞᱮᱱᱟ ᱵᱟᱝᱢᱟ ᱟᱹᱰᱤ ᱱᱟᱯᱟᱭ ᱱᱤᱨᱟᱭ ᱥᱟᱺᱦᱤᱡ ᱚᱱᱟ ᱦᱚᱥᱯᱤᱴᱟᱞ ᱨᱮ ᱛᱤᱠᱪᱷᱟ ᱠᱚ ᱧᱟᱢᱟ᱾ ᱢᱮᱱᱠᱷᱟᱱ ᱩᱱᱠᱩᱣᱟᱜ ᱟᱸᱥ ᱠᱩᱠᱢᱩ ᱟᱛᱨᱟ ᱨᱮᱜᱮ ᱛᱟᱦᱮᱸᱭᱮᱱᱟ᱾ ᱪᱮᱫᱟᱜ ᱥᱮ ᱩᱱᱠᱩ ᱠᱚ ᱟᱸᱥ ᱞᱮᱱᱟ ᱯᱚᱱᱚᱛ ᱥᱚᱨᱠᱟᱨ ᱠᱳᱴᱤ ᱠᱳᱴᱤ ᱴᱟᱠᱟ ᱠᱷᱚᱨᱪᱟ ᱠᱟᱛᱮ ᱚᱱᱟ ᱦᱚᱥᱯᱤᱴᱟᱞᱮ ᱛᱮᱭᱟᱨᱟᱫ ᱠᱚ ᱛᱟᱦᱮᱸ ᱠᱟᱱᱟ ᱟᱨ ᱚᱱᱟ ᱦᱚᱥᱯᱤᱴᱟᱞ ᱠᱷᱚᱱ ᱥᱟᱱᱟᱢ ᱢᱟᱹᱱᱢᱤ ᱠᱚᱜᱮ ᱟᱹᱰᱤ ᱥᱩᱵᱤᱫᱷᱟ ᱠᱚ ᱧᱟᱢᱟ ᱢᱮᱱᱛᱮ ᱠᱚ ᱟᱥᱟ ᱞᱮᱱᱟ᱾ ᱢᱮᱱᱠᱷᱟᱱ ᱛᱮᱦᱮᱧ ᱱᱚᱣᱟ ᱦᱚᱥᱯᱤᱴᱟᱞ ᱨᱮᱱᱟᱜ ᱦᱟᱞᱚᱛ ᱚᱱᱠᱟ ᱞᱮᱠᱟ ᱧᱮᱞᱚᱜ ᱠᱟᱱᱟ, ᱡᱟᱦᱟᱸ ᱫᱚ ᱛᱮᱦᱮᱧ ᱨᱟᱹᱯᱩᱫ ᱥᱮ ᱜᱟᱯᱟ ᱨᱟᱹᱯᱩᱫ, ᱱᱚᱝᱠᱟ ᱞᱮᱠᱟᱱ ᱦᱟᱞᱚᱛ ᱨᱮᱱᱟᱜ ᱪᱤᱛᱟᱹᱨ ᱜᱮ ᱴᱨᱟᱭᱤᱵᱽ ᱴᱤᱵᱷᱤ ᱨᱮᱱᱟᱜ ᱟᱨᱥᱤ ᱨᱮ ᱡᱷᱟᱞᱠᱟᱜ ᱠᱟᱱᱟ᱾ ᱞᱩᱫᱩ ᱴᱩᱰᱩ᱾ ᱟᱛᱳ? 2 ᱱᱚᱝ ᱥᱟᱞᱡᱩᱲᱤ ᱠᱟᱱ ᱜᱮᱭᱟ᱾ ᱛᱤᱥ ᱠᱷᱚᱱ ᱟᱯᱮᱭᱟᱜ ᱚᱠᱟ ᱫᱚ ᱱᱚᱣᱟ ᱱᱚᱝᱠᱟ ᱦᱩᱭ ᱠᱟᱱᱟ? ᱱᱚᱣᱟ ᱫᱚ ᱮᱦᱚᱵ ᱠᱷᱚᱱᱟᱜ, ᱢᱟᱱᱮ, ᱳᱯᱮᱱᱤᱝ ᱢᱟ 2013 ᱨᱮ ᱳᱯᱮᱱᱤᱝ ᱠᱟᱱᱟ᱾ ᱵᱮᱱᱟᱣ ᱦᱚᱴᱚ ᱠᱟᱫᱟ ᱥᱚᱨᱠᱟᱨ᱾ ᱛᱮᱦᱮᱧ ᱳᱯᱮᱱᱤᱝ ᱠᱟᱛᱮ ᱨᱮᱦᱚᱸ ᱰᱟᱠᱛᱚᱨ ᱨᱮᱱᱟᱜ ᱡᱟᱦᱟᱱ ᱥᱮᱵᱟ ᱜᱮ ᱵᱟᱹᱱᱩᱜᱼᱟ, ᱡᱟᱦᱟᱱᱟᱜ ᱠᱷᱳᱡᱽ ᱠᱷᱚᱵᱚᱨ ᱜᱮ ᱵᱟᱹᱱᱩᱜ ᱛᱟᱠᱚᱣᱟ᱾ ᱟᱫᱚ ᱥᱚᱨᱠᱟᱨ ᱜᱮ ᱫᱟᱭᱤᱛᱛᱚ ᱵᱟᱭ ᱮᱢᱚᱜ ᱠᱟᱱ, ᱵᱟᱝ ᱫᱚ ᱰᱟᱠᱛᱚᱨ ᱜᱮ ᱵᱟᱠᱚ ᱦᱤᱡᱩᱜ ᱠᱟᱱ ᱛᱟᱦᱮᱱᱟ᱾ ᱤᱱᱟᱹᱜᱮ ᱟᱞᱮ ᱱᱮᱦᱚᱨ ᱞᱮ ᱫᱚᱦᱚ ᱠᱮᱫᱟ, ᱡᱟᱛᱮ ᱟᱞᱮᱭᱟᱜ ᱰᱟᱦᱟᱨ ᱠᱚ, ᱵᱨᱤᱡᱽ ᱠᱚ, ᱚᱱᱟ ᱠᱚ ᱵᱟᱝ ᱥᱟᱹᱛ ᱠᱟᱱᱛᱮ ᱥᱮ ᱵᱟᱝ ᱢᱚᱡᱽ ᱵᱟᱝ ᱵᱮᱱᱟᱣ ᱠᱟᱱᱛᱮ ᱥᱮ ᱰᱟᱠᱛᱚᱨ ᱠᱚ ᱵᱟᱠᱚ ᱦᱤᱡᱩᱜ ᱠᱟᱱ ᱛᱟᱞᱮᱭᱟ᱾ ᱱᱚᱣᱟ ᱠᱚ ᱢᱤᱫᱴᱮᱡ ᱟᱞᱮᱭᱟᱜ ᱫᱩᱠ ᱨᱮᱱᱟᱜ ᱵᱮᱯᱟᱨ ᱠᱟᱛᱷᱟ ᱠᱟᱱ ᱛᱟᱞᱮᱭᱟ᱾ ᱥᱟᱹᱨᱤᱜᱮ ᱧᱮᱞᱚᱜ ᱠᱟᱱᱟ, ᱰᱟᱦᱟᱨ ᱠᱚᱦᱚᱸ ᱵᱟᱹᱱᱩᱜᱼᱟ, ᱡᱤᱱᱤᱥ ᱠᱚ ᱵᱟᱹᱱᱩᱜᱼᱟ᱾ ᱱᱚᱜᱼᱚᱭ ᱨᱩᱣᱟᱹᱜ ᱦᱚᱲ ᱡᱩᱫᱤ ᱟᱛᱳ ᱨᱮ ᱚᱱᱠᱟ ᱨᱩᱣᱟᱹᱜ ᱦᱚᱲ ᱦᱩᱭ ᱞᱮᱱᱠᱷᱟᱱ ᱴᱷᱮᱞᱟ ᱛᱮ ᱤᱫᱤ ᱦᱚᱸ ᱚᱥᱩᱵᱤᱫᱷᱟ ᱞᱮ ᱟᱹᱭᱠᱟᱹᱣ ᱮᱫᱟ᱾ ᱢᱟᱱᱮ ᱚᱠᱟᱴᱟᱜ ᱵᱟᱝ ᱫᱚ ᱮᱢᱵᱩᱞᱮᱱᱥ ᱵᱚᱞᱚᱜ ᱠᱟᱱ, ᱵᱟᱝ ᱫᱚ ᱢᱤᱫᱴᱮᱡ ᱵᱟᱝ ᱚᱴᱳ ᱜᱮ ᱵᱚᱞᱚᱜ ᱠᱟᱱ, ᱵᱟᱝ ᱫᱚ ᱡᱟᱦᱟᱱᱟᱜ ᱜᱟᱹᱰᱤ ᱜᱮ ᱵᱚᱞᱚᱜ ᱠᱟᱱ, ᱚᱠᱟᱴᱟᱜ ᱜᱮ ᱥᱩᱵᱤᱫᱷᱟ ᱜᱮ ᱵᱟᱹᱱᱩᱜ ᱛᱟᱞᱮᱭᱟ ᱟᱞᱮᱭᱟᱜ ᱫᱚ᱾ ᱥᱚᱨᱠᱟᱨ ᱠᱚ ᱦᱤᱡᱩᱜ ᱠᱟᱱᱟ, ᱤᱞᱮᱠᱥᱚᱱ ᱥᱩᱨᱩᱜᱼᱟ, ᱥᱚᱨᱠᱟᱨ ᱠᱚ ᱦᱤᱡᱩᱜᱼᱟ, ᱟᱞᱮ ᱵᱷᱳᱴ ᱮᱢᱟᱞᱮ ᱢᱮ, ᱟᱞᱮ ᱞᱮ ᱵᱮᱱᱟᱣ ᱠᱟᱛᱟ ᱯᱮᱭᱟ᱾ ᱦᱟᱱᱠᱟ ᱠᱚ ᱦᱟᱹᱱᱠᱩᱴᱟᱜ ᱯᱟᱨᱴᱤ ᱠᱚ ᱦᱤᱡᱩᱜᱼᱟ, ᱱᱟᱹᱠᱩᱴᱟᱜ ᱯᱟᱨᱴᱤ ᱠᱚ ᱦᱤᱡᱩᱜᱼᱟ, ᱠᱷᱟᱹᱞᱤ ᱠᱚ ᱢᱮᱱᱟ, ᱟᱞᱮ ᱡᱤᱛᱟᱹᱣ ᱟᱞᱮ ᱞᱮ ᱵᱮᱱᱟᱣ ᱠᱟᱛᱟ ᱯᱮᱭᱟ᱾ ᱚᱱᱠᱟᱛᱮ ᱥᱟᱹᱨᱤᱜᱮ ᱱᱚᱣᱟ ᱠᱚᱨᱮ, ᱱᱚᱣᱟ 2 ᱱᱚᱝ ᱥᱟᱞᱡᱩᱲᱤ ᱮᱨᱤᱭᱟ ᱨᱮ ᱟᱭᱢᱟ ᱫᱷᱳᱠᱟ ᱞᱮ ᱧᱟᱢ ᱠᱮᱫᱟ, ᱟᱭᱢᱟ ᱠᱚ ᱚᱱᱠᱟ ᱥᱚᱨᱠᱟᱨ ᱠᱚ ᱮᱲᱮ ᱵᱟᱲᱟᱭᱮᱫ ᱞᱮᱭᱟ᱾ ᱟᱨ ᱦᱚᱸ ᱛᱮᱦᱮᱧ ᱫᱷᱟᱹᱵᱤᱡ ᱰᱟᱦᱟᱨ ᱜᱮ ᱟᱞᱮᱭᱟᱜ ᱯᱩᱞᱤᱥ ᱠᱚᱦᱚᱸ ᱵᱟᱹᱱᱩᱜᱼᱟ᱾ ᱱᱚᱣᱟ ᱨᱮᱱᱟᱜ ᱟᱞᱮᱭᱟᱜ ᱫᱩᱠ ᱵᱷᱟᱜᱽᱜᱚ ᱜᱮ ᱡᱮ ᱦᱳᱠ, ᱱᱤᱛᱚᱜ ᱥᱚᱨᱠᱟᱨ, ᱵᱟᱝ ᱫᱚ BTC ᱥᱚᱨᱠᱟᱨ, ᱵᱟᱝ ᱫᱚ ᱟᱥᱟᱢ ᱥᱚᱨᱠᱟᱨ, ᱡᱮ ᱱᱚᱣᱟ ᱨᱮᱱᱟᱜ ᱜᱩᱨᱩᱛᱛᱚ ᱜᱮ ᱵᱟᱹᱱᱩᱜ ᱛᱟᱹᱠᱤᱱᱟ᱾ ᱡᱟᱛᱮ ᱱᱚᱣᱟ ᱠᱤᱱ ᱠᱚ ᱧᱮᱞ ᱢᱟ, ᱡᱟᱛᱮ ᱥᱟᱱᱟᱢ ᱡᱟᱭᱜᱟ ᱨᱮᱜᱮ ᱦᱚᱥᱯᱤᱴᱟᱞ ᱵᱟ ᱡᱟᱦᱟᱱᱟᱜ ᱠᱚ ᱡᱚᱛᱚ ᱜᱮ ᱥᱩᱵᱤᱫᱷᱟ ᱠᱚ ᱧᱟᱢ ᱢᱟ᱾ ᱟᱞᱮ 2 ᱱᱚᱝ ᱥᱟᱞᱡᱩᱲᱤ ᱨᱮᱫᱚ ᱪᱮᱫ ᱦᱚᱸ ᱵᱟᱹᱱᱩᱜ ᱛᱟᱞᱮᱭᱟ᱾ ᱱᱚᱜᱼᱚᱭ ᱱᱚᱣᱟ ᱦᱚᱥᱯᱤᱴᱟᱞ ᱦᱚᱸ ᱜᱟᱹᱭ ᱜᱚᱲᱟ ᱦᱩᱭ ᱠᱟᱱᱟ, ᱛᱮᱦᱮᱧ ᱜᱟᱹᱭ ᱜᱚᱲᱟ, ᱢᱮᱨᱚᱢ ᱜᱚᱲᱟ ᱠᱚ ᱦᱩᱭ ᱠᱟᱱᱟ᱾ ᱛᱮᱦᱮᱧ ᱱᱚᱣᱟ ᱠᱚ ᱦᱚᱸ ᱩᱱᱠᱩᱣᱟᱜ ᱜᱩᱨᱩᱛᱛᱚ ᱵᱟᱹᱱᱩᱜᱼᱟ᱾ ᱛᱤᱥ ᱦᱟᱸᱜ ᱵᱷᱳᱴ ᱛᱤᱭᱳᱜᱚᱜᱼᱟ, ᱟᱫᱚ ᱩᱱ ᱥᱚᱢᱚᱭ ᱠᱚ ᱥᱮᱸᱫᱽᱨᱟ ᱵᱟᱲᱟ ᱠᱚᱣᱟ, ᱢᱟ ᱱᱚᱣᱟ ᱵᱚᱱ ᱡᱩᱛᱟ, ᱱᱚᱣᱟ ᱵᱚᱱ ᱡᱩᱛᱟ, ᱠᱷᱟᱹᱞᱤ ᱠᱚ ᱨᱚᱲ ᱵᱟᱲᱟ ᱦᱚᱴᱚ ᱠᱟᱜᱼᱟ ᱟᱨ ᱵᱟᱹᱱᱩᱜ ᱠᱚᱣᱟ᱾ ᱟᱫᱚ ᱱᱚᱣᱟ ᱜᱮ ᱟᱞᱮ ᱱᱮᱦᱚᱨ ᱞᱮ ᱠᱷᱚᱡᱚᱜ ᱠᱟᱱᱟ ᱟᱥᱟᱢ ᱥᱚᱨᱠᱟᱨ ᱠᱷᱚᱱ ᱟᱨ BTC ᱥᱚᱨᱠᱟᱨ ᱠᱷᱚᱱ, ᱡᱟᱛᱮ ᱟᱞᱮᱭᱟᱜ ᱱᱚᱣᱟ ᱦᱚᱥᱯᱤᱴᱟᱞ ᱡᱟᱛᱮ ᱱᱮᱦᱚᱨ ᱠᱟᱛᱮ ᱡᱟᱛᱮ ᱠᱚ ᱵᱮᱱᱟᱣ ᱠᱟᱛᱟᱞᱮ᱾ ᱟᱹᱰᱤ ᱜᱮ ᱢᱩᱪᱟᱹᱫ᱾ ᱟᱨ ᱰᱟᱠᱴᱚᱨ ᱠᱚ? ᱦᱮᱸ, ᱰᱟᱠᱴᱚᱨ ᱠᱚ ᱡᱟᱛᱮ ᱠᱚ ᱦᱤᱡᱩᱜ ᱢᱟ᱾ ᱵᱟᱰᱟᱭ ᱠᱟᱱᱟ ᱵᱟᱝᱢᱟ ᱱᱚᱣᱟ ᱦᱚᱥᱯᱤᱴᱟᱞ ᱨᱮ ᱥᱚᱨᱠᱟᱨᱤ ᱰᱟᱠᱛᱟᱨ ᱥᱮ ᱱᱟᱨᱥ ᱠᱚ ᱵᱟᱹᱱᱩᱜ ᱠᱚᱛᱮ ᱱᱤᱛ ᱥᱩᱨ ᱥᱩᱯᱩᱨ ᱨᱤᱱ ᱦᱚᱲ ᱠᱚ ᱟᱠᱚᱣᱟᱜ ᱪᱤᱠᱤᱛᱥᱟ ᱵᱟᱝᱛᱮ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱥᱩᱨ ᱥᱩᱯᱩᱨ ᱨᱤᱱ ᱟᱭᱢᱟ ᱫᱤᱱ ᱟᱱᱫᱳᱞᱚᱱ ᱛᱟᱭᱚᱢ ᱱᱚᱝᱠᱟ ᱞᱮᱠᱟᱱ ᱦᱚᱥᱯᱤᱴᱟᱞ ᱦᱩᱭ ᱞᱮᱱᱟ 2013 ᱥᱟᱹᱦᱤᱛ ᱨᱮ, ᱢᱮᱱᱠᱷᱟᱱ ᱮᱱᱛᱮ ᱨᱮᱦᱚᱸ ᱦᱚᱥᱯᱤᱴᱟᱞ ᱦᱩᱭ ᱠᱟᱛᱮ ᱨᱮᱦᱚᱸ ᱛᱷᱟᱹᱱᱤᱛ ᱨᱤᱱ ᱦᱚᱲ ᱠᱚ ᱥᱚᱨᱠᱟᱨᱤ ᱨᱮᱱᱟᱜ ᱪᱤᱠᱤᱛᱥᱟ ᱨᱮᱱᱟᱜ ᱥᱩᱵᱤᱫᱷᱟ ᱪᱮᱫ ᱦᱚᱸ ᱵᱟᱝ ᱠᱚ ᱧᱟᱢᱮᱫᱼᱟ, ᱡᱟᱦᱟᱸ ᱠᱷᱟᱹᱛᱤᱨ ᱥᱩᱨ ᱥᱩᱯᱩᱨ ᱨᱤᱱ ᱦᱚᱲ ᱠᱚ ᱪᱤᱠᱤᱛᱥᱟ ᱠᱷᱚᱱ ᱪᱷᱩᱰᱟᱨ ᱨᱮ ᱢᱮᱱᱟᱜ ᱟᱠᱟᱫ ᱠᱚᱣᱟ᱾ ᱟᱨ ᱚᱱᱟ ᱠᱷᱟᱹᱛᱤᱨ ᱜᱮ ᱞᱮᱛᱟᱲ ᱜᱮ ᱱᱚᱝᱠᱟ ᱞᱮᱠᱟᱱ ᱦᱟᱨᱠᱮᱛ ᱥᱟᱥᱮᱛ ᱛᱟᱞᱟ ᱛᱮᱜᱮ ᱟᱹᱫᱤᱵᱟᱹᱥᱤ ᱦᱚᱲ ᱠᱚ ᱡᱤᱭᱚᱱ ᱠᱚ ᱠᱷᱟᱸᱰᱟᱣᱮᱫᱼᱟ᱾ ᱪᱮᱫᱟᱜ ᱥᱮ ᱥᱩᱨ ᱥᱩᱯᱩᱨ ᱨᱮ ᱦᱚᱥᱯᱤᱴᱟᱞ ᱛᱟᱦᱮᱸ ᱠᱟᱛᱮ ᱨᱮᱦᱚᱸ ᱚᱱᱟ ᱦᱚᱥᱯᱤᱴᱟᱞ ᱨᱮ ᱰᱟᱠᱛᱟᱨ ᱥᱮ ᱱᱟᱨᱥ ᱵᱟᱹᱱᱩᱜ ᱠᱚᱛᱮ ᱪᱤᱠᱤᱛᱥᱟ ᱠᱷᱚᱱ ᱪᱷᱩᱰᱟᱨ ᱨᱮ ᱢᱮᱱᱟᱜ ᱟᱠᱟᱫ ᱠᱚᱣᱟ᱾ ᱠᱚᱠᱨᱟᱡᱷᱟᱨ ᱠᱷᱚᱱ ᱥᱤᱵᱞᱟᱞ ᱴᱩᱰᱩᱣᱟᱜ report, tribe TV. Santali Special, sponsored by Nature Pure, rice bran oil and mustard oil, 100% natural and 100% healthy. Co-sponsored by Kalyani Fish Feed, faster growth and maximum farming profits.